ᱥᱟᱱᱟᱢ ᱠᱚᱜᱮ ᱡᱚᱦᱟᱨ᱾ ᱛᱮᱦᱮᱧ ᱤᱧ ᱥᱮᱴᱮᱨ ᱟᱠᱟᱱᱟ ᱟᱵᱚ ᱱᱚᱣᱟ ᱞᱚᱠᱷᱱᱟᱥᱟᱹᱭ, ᱠᱷᱩᱸᱴᱟ ᱵᱞᱚᱠ, ᱢᱚᱭᱩᱨᱵᱷᱚᱸᱡᱽ ᱡᱤᱞᱟ, ᱳᱰᱤᱥᱟ ᱯᱚᱱᱚᱛ᱾ ᱛᱮᱦᱮᱧ ᱱᱚᱣᱟ ᱡᱚᱝ ᱚᱞᱪᱤᱠᱤ ᱟᱥᱲᱟ ᱠᱚ ᱵᱮᱨᱮᱫ ᱟᱠᱟᱫ ᱟᱵᱚ ᱱᱚᱣᱟ ᱞᱚᱠᱷᱱᱟᱥᱟᱹᱭ ᱡᱤᱯᱤ ᱨᱤᱱ 12ᱴᱤ ᱣᱟᱨᱰ ᱨᱮ ᱡᱮᱛᱠᱤ ᱟᱵᱚ ᱢᱟᱹᱡᱷᱤ, ᱱᱟᱭᱠᱮ, ᱚᱱᱟ ᱥᱟᱶᱛᱮ ᱯᱩᱨᱩᱫᱷᱩᱞ ᱠᱚ ᱡᱟᱦᱟᱸ ᱡᱮᱛᱠᱤ ᱢᱮᱱᱟᱜ ᱠᱚᱣᱟ, ᱩᱱᱠᱩᱣᱟᱜ ᱠᱩᱨᱩᱢᱩᱴᱩ ᱛᱮ ᱛᱮᱦᱮᱧ ᱟᱵᱚ ᱱᱚᱣᱟ ᱵᱷᱚᱸᱡᱽ ᱵᱤᱨ ᱥᱩᱱᱟᱨᱟᱢ ᱥᱚᱨᱮᱱ ᱧᱩᱛᱩᱢᱟᱱ ᱟᱥᱲᱟ ᱢᱤᱫᱴᱟᱝ ᱟᱹᱰᱤ ᱡᱳᱨᱥᱳᱨ ᱠᱚ ᱪᱟᱹᱞᱩ ᱟᱠᱟᱫᱼᱟ᱾ ᱛᱚ, ᱚᱱᱟ ᱟᱥᱲᱟ ᱨᱮ ᱧᱮᱞᱚᱜᱚᱜ ᱠᱟᱱᱟ ᱠᱚ ᱡᱮᱢᱚᱱ ᱵᱟᱵᱟ, ᱟᱭᱳ, ᱦᱟᱲᱟᱢ, ᱵᱩᱲᱦᱤ, ᱚᱱᱟ ᱥᱟᱶᱛᱮ ᱜᱤᱫᱽᱨᱟᱹ ᱯᱤᱫᱟᱹᱨ, ᱡᱮᱛᱠᱤ ᱡᱩᱣᱟᱹᱱ ᱠᱚ, ᱢᱟᱹᱭ ᱠᱚ, ᱡᱚᱛᱚ ᱠᱚᱜᱮ ᱠᱚ ᱥᱮᱪᱮᱫᱚᱜ ᱠᱟᱱᱟ᱾ ᱛᱚ, ᱱᱤᱛᱚᱜ ᱩᱱᱠᱩ ᱡᱮᱛᱠᱤ ᱠᱚ ᱥᱮᱪᱮᱫᱚᱜ ᱠᱟᱱ ᱫᱚ ᱟᱵᱚ ᱱᱚᱣᱟ ᱟᱥᱲᱟ ᱨᱮ, ᱩᱱᱠᱩᱣᱟᱜ ᱢᱚᱪᱟ ᱠᱷᱚᱱ ᱵᱟᱨ ᱯᱮ ᱯᱚᱫ ᱵᱚᱱ ᱟᱸᱡᱚᱢᱟ, ᱱᱚᱣᱟ ᱚᱞᱪᱤᱠᱤ ᱥᱮᱪᱮᱫ ᱠᱟᱛᱮᱫ ᱚᱠᱟ ᱞᱮᱠᱟ ᱠᱚ ᱟᱹᱭᱠᱟᱹᱣᱮᱫᱼᱟ᱾ ᱛᱚ, ᱫᱮᱞᱟ ᱵᱚᱱ ᱚᱱᱟ ᱟᱥᱲᱟ ᱵᱷᱤᱛᱤᱨ ᱥᱮᱫ ᱜᱮᱵᱚᱱ ᱪᱟᱞᱟᱜ᱾ ᱢᱟᱪᱮᱫ ᱜᱚᱢᱠᱮ ᱛᱟᱹᱠᱤᱱ ᱠᱤᱱ ᱯᱟᱲᱦᱟᱣᱮᱫ ᱠᱚᱣᱟ, ᱱᱩᱠᱤᱱᱟᱜ ᱩᱯᱨᱩᱢ ᱵᱟᱨ ᱯᱚᱫ ᱵᱚᱱ ᱤᱫᱤᱭᱟ᱾ ᱱᱚᱣᱟ ᱵᱤᱥᱚᱭ ᱛᱮ ᱱᱤᱛᱚᱜ ᱞᱟᱦᱟ ᱧᱚᱜ ᱦᱩᱭᱱᱟ, ᱦᱮᱸ ᱥᱮ? ᱢᱟᱪᱮᱫ ᱜᱚᱢᱠᱮ, ᱡᱚᱦᱟᱨ ᱜᱮ᱾ ᱦᱳᱭ, ᱡᱚᱦᱟᱨ ᱜᱮ, ᱡᱚᱦᱟᱨ ᱜᱮ᱾ ᱜᱚᱢᱠᱮ, ᱟᱹᱵᱤᱱᱟᱜ ᱩᱯᱨᱩᱢ ᱠᱟᱹᱴᱤᱡ ᱞᱟᱹᱭ ᱵᱤᱱ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱚᱧᱡᱚᱭ ᱠᱩᱢᱟᱨ ᱢᱩᱨᱢᱩ ᱟᱨ ᱱᱚᱣᱟ ᱵᱷᱚᱸᱡᱽ ᱵᱤᱨ ᱥᱩᱱᱟᱨᱟᱢ ᱥᱚᱨᱮᱱ ᱚᱞ ᱤᱛᱩᱱ ᱟᱥᱲᱟ ᱨᱤᱱᱤᱡ ᱢᱩᱬᱩᱫ ᱥᱚᱦᱮᱫ ᱢᱟᱪᱮᱫ᱾ ᱦᱚᱸ, ᱯᱟᱲᱦᱟᱣ ᱠᱚᱫᱚ ᱟᱹᱰᱤ ᱱᱟᱯᱟᱭ ᱪᱟᱹᱞᱩ ᱟᱠᱟᱱᱟ ᱟᱨ ᱱᱚᱣᱟ ᱟᱥᱲᱟ ᱨᱮ ᱫᱤᱱᱟᱹᱢ ᱜᱮ ᱜᱤᱫᱽᱨᱟᱹ ᱠᱚ ᱦᱤᱡᱩᱜ ᱠᱟᱱᱟ᱾ ᱛᱤᱱᱟᱹᱜ ᱜᱟᱱ ᱯᱟᱠᱟᱯᱟᱠᱤ, ᱢᱟᱱᱮ, ᱯᱟᱨ ᱰᱮ, ᱯᱨᱚᱛᱮᱠ ᱫᱤᱱ ᱛᱤᱱᱟᱹᱜ ᱯᱮᱥᱮᱱᱴ ᱠᱚ ᱛᱟᱦᱮᱱ ᱠᱟᱱᱟ? ᱦᱚᱸ, ᱯᱨᱚᱛᱮᱠ ᱫᱤᱱ ᱯᱟᱠᱟᱯᱟᱠᱤ ᱢᱟ ᱟᱹᱰᱤ ᱜᱟᱱ ᱜᱤᱫᱽᱨᱟᱹ ᱠᱚ ᱦᱤᱡᱩᱜ ᱠᱟᱱᱟ᱾ ᱟᱨ ᱚᱱᱟ ᱥᱟᱶᱛᱮ ᱮᱰᱢᱤᱥᱚᱱ ᱫᱚ ᱯᱟᱠᱟᱯᱟᱠᱤ 120 ᱜᱟᱱ ᱠᱚ ᱮᱰᱢᱤᱥᱚᱱ ᱟᱠᱟᱱᱟ᱾ ᱟᱨ ᱚᱱᱟ ᱥᱟᱶᱛᱮ ᱟᱵᱚᱱᱟᱜ ᱚᱠᱚᱭ ᱢᱟᱹᱡᱷᱤ ᱱᱟᱭᱠᱮ, ᱩᱱᱠᱩ ᱦᱚᱸ ᱢᱮᱱᱟᱜ ᱠᱚᱜᱮᱭᱟ, ᱩᱱᱠᱩ ᱦᱚᱸᱠᱚ ᱮᱰᱢᱤᱥᱚᱱ ᱟᱠᱟᱱᱟ᱾ ᱥᱟᱶᱛᱮ ᱟᱵᱚ ᱱᱚᱣᱟ ᱞᱚᱠᱷᱱᱟᱥᱟᱹᱭ ᱯᱚᱧᱪᱟᱭᱮᱛ ᱡᱟᱠ ᱨᱤᱱ ᱢᱟᱹᱡᱷᱤ, ᱱᱟᱭᱠᱮ, ᱯᱟᱨᱟᱱᱤᱠ, ᱜᱚᱰᱮᱛ ᱟᱨ ᱵᱟᱝ ᱱᱩᱠᱩ ᱵᱷᱚᱞ ᱵᱷᱟᱹᱭ ᱠᱚ, ᱟᱠᱚ ᱠᱚᱨᱮᱱ ᱮᱨᱟ ᱠᱚ, ᱚᱱᱟ ᱦᱤᱥᱟᱹᱵ ᱛᱮ ᱯᱟᱠᱟᱯᱟᱠᱤ 120 ᱜᱟᱱ ᱠᱚ ᱮᱰᱢᱤᱥᱚᱱ ᱟᱠᱟᱱᱟ᱾ ᱛᱚ ᱱᱚᱜᱼᱚᱭ ᱱᱟᱦᱟᱜ ᱯᱟᱲᱦᱟᱣ ᱠᱚ ᱟᱹᱰᱤ ᱱᱟᱯᱟᱭ ᱜᱮ ᱪᱟᱹᱞᱩ ᱟᱠᱟᱱᱟ᱾ ᱛᱚ ᱟᱪᱮᱛᱤᱭᱟᱹ ᱠᱚᱦᱚᱸ ᱟᱹᱰᱤ ᱵᱷᱟᱹᱜᱤ ᱠᱚ ᱦᱤᱡᱩᱜ ᱠᱟᱱᱟ᱾ ᱟᱨ ᱴᱷᱤᱠ ᱜᱮᱭᱟ, ᱱᱚᱜᱼᱚᱭ ᱵᱤᱱᱤᱰ ᱠᱚᱦᱚᱸ ᱥᱮᱴᱮᱨᱚᱜ ᱠᱟᱱᱟ, ᱱᱚᱜᱼᱚᱭ ᱡᱩᱱ ᱢᱟᱥᱚ ᱠᱷᱟᱱ ᱜᱮ ᱱᱟᱦᱟᱜ 9, 10, 11 ᱠᱷᱟᱱ ᱜᱮ ᱱᱟᱦᱟᱜ ᱵᱤᱱᱤᱰ ᱠᱚ ᱥᱮᱴᱮᱨᱚᱜᱼᱟ᱾ ᱛᱚ ᱚᱱᱟᱛᱮ ᱠᱩᱨᱩᱢᱩᱴᱩ ᱞᱮ ᱪᱟᱹᱞᱩ ᱟᱠᱟᱫᱼᱟ᱾ ᱯᱟᱲᱦᱟᱣ ᱠᱚᱦᱚᱸ ᱱᱟᱯᱟᱭ ᱜᱮ ᱦᱩᱭᱩᱜ ᱠᱟᱱᱟ᱾ ᱟᱪᱪᱷᱟ, ᱟᱹᱰᱤ ᱟᱹᱰᱤ ᱱᱟᱯᱟᱭ ᱠᱟᱛᱷᱟ᱾ ᱢᱟᱹᱭ, ᱟᱹᱵᱤᱱᱟᱜ ᱩᱯᱨᱩᱢ? ᱥᱟᱱᱟᱢ ᱠᱚᱜᱮ ᱡᱚᱦᱟᱨ᱾ ᱤᱧᱟᱹᱜ ᱧᱩᱛᱩᱢ ᱠᱟᱡᱚᱞ ᱢᱟᱨᱰᱤ᱾ ᱟᱪᱪᱷᱟ ᱢᱟᱹᱭ, ᱱᱚᱣᱟ ᱟᱥᱲᱟ ᱨᱮ ᱪᱮᱫ ᱞᱮᱠᱟ ᱚᱞᱚᱜ ᱠᱚᱠᱚ ᱪᱮᱫ ᱟᱯᱮ ᱠᱟᱱᱟ, ᱚᱱᱟ ᱥᱟᱶᱛᱮ ᱵᱟᱹᱲᱛᱤ ᱟᱨ ᱪᱮᱫ ᱠᱚᱠᱚ ᱪᱮᱫ ᱟᱯᱮ ᱠᱟᱱᱟ? ᱟᱨ ᱱᱚᱣᱟ ᱡᱮ ᱚᱞᱪᱤᱠᱤ ᱯᱮ ᱥᱮᱪᱮᱫᱚᱜ ᱠᱟᱱ ᱛᱟᱵᱚᱱ ᱟᱯᱮ ᱡᱩᱣᱟᱹᱱ ᱠᱚ, ᱪᱮᱫ ᱞᱮᱠᱟ ᱯᱮ ᱟᱹᱭᱠᱟᱹᱣᱮᱫᱼᱟ? ᱱᱚᱣᱟ ᱟᱥᱲᱟ ᱨᱮᱫᱚ ᱟᱹᱰᱤ ᱵᱷᱟᱹᱜᱤ ᱜᱮᱠᱚ ᱞᱟᱹᱭ ᱟᱞᱮ ᱠᱟᱱᱟ ᱚᱞᱚᱜ ᱠᱚ, ᱟᱨ ᱤᱧ ᱦᱚᱸ ᱟᱹᱰᱤ ᱨᱟᱹᱥᱠᱟᱹ ᱜᱤᱧ ᱵᱩᱡᱷᱟᱹᱣᱮᱫᱼᱟ ᱱᱚᱣᱟ ᱚᱞᱪᱤᱠᱤ ᱚᱞ ᱠᱟᱛᱮ᱾ ᱟᱨ ᱵᱟᱹᱲᱛᱤ ᱱᱟᱦᱟᱜ ᱪᱮᱫ ᱠᱚᱠᱚ ᱪᱮᱫ ᱟᱯᱮ ᱠᱟᱱᱟ, ᱚᱱᱟ ᱠᱚᱦᱚᱸ ᱵᱟᱨ ᱯᱚᱫ ᱛᱮ ᱞᱟᱹᱭ ᱵᱤᱱ᱾ ᱵᱟᱹᱲᱛᱤ ᱠᱟᱞᱪᱟᱨ ᱨᱮᱱᱟᱜ ᱟᱪᱟᱨ ᱵᱮᱵᱚᱦᱟᱨ ᱠᱚ ᱟᱨ ᱯᱷᱩᱲᱩᱜ ᱯᱟᱹᱴᱤ, ᱯᱟᱛᱲᱟ ᱯᱟᱹᱴᱤ, ᱚᱱᱟ ᱠᱚᱠᱚ ᱞᱟᱹᱭ ᱟᱞᱮ ᱠᱟᱱᱟ᱾ ᱮᱱᱮᱡ ᱥᱮᱨᱮᱧ ᱠᱚᱦᱚᱸ᱾ ᱟᱹᱰᱤ ᱟᱹᱰᱤ ᱱᱟᱯᱟᱭ᱾ ᱟᱫᱚ ᱫᱮᱞᱟ ᱵᱚᱱ ᱤᱱᱟᱹ ᱛᱟᱭᱚᱢ ᱛᱮ ᱟᱨ ᱢᱤᱫᱴᱮᱱ ᱢᱟᱹᱭ ᱜᱤᱫᱽᱨᱟᱹ ᱵᱚᱱ ᱠᱩᱞᱤᱭᱮᱭᱟ᱾ ᱠᱮᱢᱨᱟᱢᱮᱱ, ᱱᱚᱛᱮ ᱫᱮᱠᱷᱟᱣ ᱵᱤᱱ᱾ ᱟᱪᱪᱷᱟ ᱢᱟᱹᱭ, ᱟᱹᱵᱤᱱᱟᱜ ᱩᱯᱨᱩᱢ? ᱡᱚᱦᱟᱨ ᱜᱮ, ᱟᱹᱞᱤᱧᱟᱜ ᱧᱩᱛᱩᱢ ᱫᱚ ᱞᱤᱞᱤᱢᱚᱬᱤ ᱢᱩᱨᱢᱩ᱾ ᱟᱪᱪᱷᱟ ᱢᱟᱹᱭ, ᱱᱚᱜᱼᱚᱭ ᱱᱚᱣᱟ ᱟᱥᱲᱟ ᱨᱮ ᱡᱮᱛᱠᱤ ᱱᱟᱦᱟᱜ ᱪᱤᱠᱤ ᱠᱚ ᱪᱮᱫ ᱟᱯᱮ ᱠᱟᱱᱟ, ᱡᱚᱛᱚ ᱪᱤᱠᱤ ᱵᱤᱱ ᱪᱮᱫ ᱪᱟᱵᱟ ᱠᱮᱜᱼᱟ? ᱦᱳᱭ, ᱪᱮᱫ ᱪᱟᱵᱟ ᱟᱠᱟᱫᱟᱞᱤᱧ ᱡᱚᱛᱚ ᱜᱮ᱾ ᱟᱪᱪᱷᱟ ᱢᱟᱹᱭ, ᱛᱟᱦᱚᱞᱮ ᱚᱦᱚᱫ ᱞᱟᱜᱟᱣ ᱠᱟᱛᱮ ᱯᱮᱭᱟ ᱯᱩᱱᱭᱟ ᱟᱹᱲᱟᱹ ᱞᱟᱹᱭ ᱵᱤᱱ ᱥᱮ᱾ ᱫᱷᱟᱹᱨᱛᱤ, ᱫᱷᱤᱨᱤ, ᱰᱷᱤᱝᱠᱤ, ᱵᱷᱮᱰᱟ ᱟᱨ ᱠᱷᱮᱨᱣᱟᱲ᱾ ᱟᱹᱰᱤ ᱟᱹᱰᱤ ᱥᱟᱨᱦᱟᱣ᱾ ᱢᱟᱹᱭ ᱛᱟᱹᱠᱤᱱ ᱦᱚᱸ ᱡᱚᱛᱚ ᱪᱤᱠᱤ ᱠᱤᱱ ᱪᱮᱫ ᱪᱟᱵᱟ ᱟᱠᱟᱫᱼᱟ᱾ ᱤᱱᱟᱹ ᱛᱟᱭᱚᱢ ᱱᱩᱠᱩ ᱡᱩᱣᱟᱹᱱ ᱠᱚᱵᱚᱱ ᱠᱩᱞᱤ ᱠᱚᱣᱟ ᱱᱚᱣᱟ ᱟᱥᱲᱟ ᱨᱮ ᱪᱮᱫ ᱞᱮᱠᱟ, ᱪᱮᱫ ᱠᱚᱠᱚ ᱟᱹᱭᱠᱟᱹᱣᱮᱫᱼᱟ ᱥᱮᱪᱮᱫ ᱠᱟᱛᱮ᱾ ᱫᱮᱞᱟ ᱵᱚᱱ᱾ ᱟᱪᱪᱷᱟ ᱵᱟᱹᱵᱩ, ᱟᱪᱪᱷᱟ, ᱟᱹᱵᱤᱱᱟᱜ ᱩᱯᱨᱩᱢ? ᱥᱟᱱᱟᱢ ᱠᱚᱜᱮ ᱡᱚᱦᱟᱨ᱾ ᱟᱹᱞᱤᱧᱟᱜ ᱧᱩᱛᱩᱢ ᱫᱚ ᱞᱩᱸᱫᱟᱹᱭ ᱴᱩᱰᱩ᱾ ᱥᱮᱪᱮᱫ ᱟᱯᱮ ᱠᱟᱱ ᱛᱟᱵᱚᱱᱟ? ᱞᱟᱠᱪᱟᱨ, ᱠᱟᱞᱪᱟᱨ, ᱨᱟᱭᱨᱤᱛ ᱥᱟᱱᱟᱢ ᱠᱚᱜᱮ ᱠᱚ ᱞᱟᱹᱭ ᱟᱞᱮ ᱠᱟᱱᱟ᱾ ᱥᱟᱶᱛᱟ ᱠᱚᱨᱮᱱᱟᱜ ᱠᱚ ᱡᱚᱛᱚ ᱠᱚ? ᱥᱟᱶᱛᱟ ᱠᱚᱨᱮᱱᱟᱜ ᱦᱚᱸ ᱥᱟᱱᱟᱢ ᱜᱮ ᱠᱚ ᱞᱟᱹᱭ ᱟᱞᱮ ᱠᱟᱱᱟ᱾ ᱟᱪᱪᱷᱟ, ᱟᱵᱚ ᱡᱮ ᱱᱚᱜᱼᱚᱭ ᱴᱚᱞᱟ ᱯᱟᱲᱟ ᱟᱹᱛᱩ ᱵᱚᱱ ᱛᱚᱞ ᱟᱠᱟᱫ, ᱡᱟᱦᱟᱸ ᱠᱤ ᱢᱮᱱᱟᱜ ᱠᱚ ᱛᱟᱵᱚᱱᱟ ᱢᱚᱬᱮ ᱢᱟᱯᱟᱧᱡᱤ, ᱩᱱᱠᱩ ᱠᱚᱣᱟᱜ ᱧᱩᱛᱩᱢ ᱵᱤᱱ ᱵᱟᱲᱟᱭᱟ? ᱦᱚᱸ, ᱵᱟᱰᱟᱭ ᱜᱮᱭᱟᱞᱤᱧ᱾ ᱢᱟᱥᱮ ᱞᱟᱹᱭ ᱵᱤᱱ, ᱚᱠᱚᱭ ᱠᱚ ᱢᱮᱱᱟᱜ ᱠᱚᱣᱟ? ᱢᱟᱹᱡᱷᱤ, ᱡᱚᱜᱽ ᱢᱟᱹᱡᱷᱤ, ᱵᱷᱚᱞᱵᱟᱹᱭ, ᱯᱟᱨᱟᱱᱤᱠ, ᱜᱚᱰᱮᱛ ᱟᱨ ᱱᱟᱭᱠᱮ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ, ᱱᱟᱯᱟᱭ ᱠᱟᱛᱷᱟ᱾ ᱟᱪᱪᱷᱟ, ᱢᱟᱹᱡᱷᱤᱭᱟᱜ ᱠᱟᱹᱢᱤ ᱦᱚᱨᱟ ᱪᱮᱫ ᱛᱟᱦᱮᱱ ᱠᱟᱱ ᱛᱟᱭᱟ, ᱵᱟᱰᱟᱭ ᱵᱤᱱ ᱥᱮ ᱵᱟᱝ? ᱦᱚᱸ, ᱵᱟᱰᱟᱭ ᱜᱮᱭᱟᱞᱤᱧ᱾ ᱦᱚᱸ, ᱢᱟᱥᱮ ᱞᱟᱹᱭ ᱵᱤᱱ ᱵᱟᱨ ᱯᱮ᱾ ᱢᱟᱹᱡᱷᱤ ᱵᱟᱵᱟ ᱫᱚ ᱡᱟᱦᱟᱸ ᱟᱹᱛᱩ ᱨᱮ ᱵᱤᱪᱟᱹᱨ ᱟᱪᱟᱨ ᱦᱩᱭᱩᱜᱼᱟ, ᱚᱱᱟ ᱠᱚ ᱛᱩᱞᱟᱹ ᱡᱚᱠᱷᱟᱭᱟ᱾ ᱟᱪᱪᱷᱟ᱾ ᱴᱷᱤᱠ᱾ ᱴᱷᱤᱠ ᱵᱷᱩᱞ ᱚᱱᱟ ᱠᱚ, ᱢᱟᱱᱮ ᱴᱚᱞᱟ ᱨᱤᱱᱤᱡ ᱢᱩᱠᱷᱤᱭᱟᱹ ᱦᱚᱲ ᱡᱟᱦᱟᱸ ᱢᱩᱠᱷᱤᱭᱟᱹ ᱦᱚᱲ ᱞᱮᱠᱟ᱾ ᱟᱪᱪᱷᱟ, ᱱᱟᱭᱠᱮ ᱦᱚᱸ ᱢᱟᱹᱡᱷᱤ ᱦᱚᱸᱵᱚᱱ ᱢᱮᱛᱟᱭ ᱜᱮᱭᱟ᱾ ᱟᱪᱪᱷᱟ, ᱩᱱᱤᱭᱟᱜ ᱠᱟᱹᱢᱤ ᱦᱚᱨᱟ ᱫᱚ ᱪᱮᱫ? ᱱᱟᱭᱠᱮᱭᱟᱜ ᱠᱟᱹᱢᱤ ᱦᱚᱨᱟ ᱫᱚ ᱡᱟᱦᱟᱸ ᱵᱚᱸᱜᱟ ᱵᱩᱨᱩ ᱫᱮᱵᱟ ᱥᱮᱵᱟ ᱟᱨ ᱥᱤᱢ ᱛᱚᱯᱟᱜ ᱱᱟᱭᱠᱮ ᱢᱮᱱᱛᱮ ᱵᱚᱱ ᱢᱮᱛᱟᱭ ᱠᱟᱱᱟ ᱱᱟᱜ᱾ ᱟᱪᱪᱷᱟ, ᱟᱪᱪᱷᱟ᱾ ᱟᱹᱰᱤ ᱟᱹᱰᱤ ᱱᱟᱯᱟᱭ᱾ ᱤᱱᱟᱹ ᱛᱟᱭᱚᱢ ᱛᱮ ᱱᱟᱛᱮ ᱢᱟᱹᱭ ᱜᱤᱫᱽᱨᱟᱹ ᱫᱩᱥᱨᱟᱹ ᱵᱚᱱ ᱠᱩᱞᱤ ᱠᱚᱣᱟ, ᱩᱱᱠᱩᱣᱟᱜ ᱢᱚᱪᱟ ᱠᱷᱚᱱ ᱯᱟᱫᱮ ᱯᱟᱫᱮ ᱵᱚᱱ ᱟᱸᱡᱚᱢᱟ ᱪᱮᱫ ᱞᱮᱠᱟ ᱟᱠᱚ ᱦᱚᱸᱠᱚ ᱟᱹᱭᱠᱟᱹᱣᱮᱫᱼᱟ ᱟᱨ ᱪᱮᱫ ᱪᱮᱫ ᱠᱚᱠᱚ ᱪᱮᱫ ᱟᱠᱚ ᱠᱟᱱᱟ, ᱚᱱᱟ ᱠᱚᱵᱚᱱ ᱠᱩᱞᱤ ᱵᱩᱡᱷᱟᱹᱣ ᱧᱚᱜ ᱠᱚᱣᱟ᱾ ᱫᱮᱞᱟ ᱵᱚᱱ᱾ ᱟᱪᱪᱷᱟ, ᱛᱮᱦᱮᱧ ᱱᱤᱛᱚᱜ ᱡᱟᱦᱟᱱᱟᱜ ᱢᱟᱪᱮᱫ ᱜᱚᱢᱠᱮ ᱛᱟᱹᱠᱤᱱ ᱱᱟᱜ ᱠᱚ ᱯᱟᱲᱦᱟᱣᱮᱫ ᱠᱚᱣᱟ ᱱᱟᱦᱟᱜ ᱥᱮᱪᱮᱫᱤᱭᱟᱹ ᱠᱚ, ᱛᱚ ᱛᱮᱦᱮᱧᱟᱜ ᱴᱚᱯᱤᱠ ᱪᱮᱫ ᱪᱮᱫ ᱛᱟᱦᱮᱸ ᱠᱟᱱᱟ, ᱚᱱᱟ ᱵᱟᱵᱚᱫ ᱛᱮ ᱢᱟᱹᱭ ᱜᱤᱫᱽᱨᱟᱹ ᱛᱟᱹᱠᱤᱱ ᱵᱚᱱ ᱠᱩᱞᱤ ᱠᱤᱱᱟ᱾ ᱠᱮᱢᱮᱨᱟᱢᱮᱱ ᱱᱚᱛᱮ ᱠᱟᱹᱴᱤᱡ ᱫᱮᱠᱷᱟᱣ ᱧᱚᱜ ᱵᱤᱱ᱾ ᱟᱪᱪᱷᱟ ᱢᱟᱹᱭ, ᱟᱹᱵᱤᱱᱟᱜ ᱩᱯᱨᱩᱢ? ᱥᱟᱱᱟᱢ ᱠᱚᱜᱮ ᱡᱚᱦᱟᱨ᱾ ᱟᱹᱞᱤᱧ ᱫᱚ ᱥᱩᱵᱷᱚᱥᱢᱤᱛᱟ ᱥᱚᱨᱮᱱ᱾ ᱟᱪᱪᱷᱟ ᱢᱟᱹᱭ, ᱛᱮᱦᱮᱧ ᱡᱮ ᱢᱟᱪᱮᱫ ᱜᱚᱢᱠᱮ ᱯᱟᱲᱦᱟᱣ ᱠᱮᱫ ᱯᱮᱭᱟ, ᱛᱮᱦᱮᱧᱟᱜ ᱵᱤᱥᱚᱭ ᱪᱮᱫ ᱛᱟᱦᱮᱸ ᱠᱟᱱᱟ? ᱛᱮᱦᱮᱧᱟᱜ ᱵᱤᱥᱚᱭ ᱫᱚ ᱦᱟᱯᱲᱟᱢ ᱠᱚᱣᱟᱜ ᱠᱟᱛᱷᱟ ᱟᱨ ᱨᱚᱱᱚᱲ ᱠᱚ ᱯᱟᱲᱦᱟᱣ ᱠᱮᱫ ᱞᱮᱭᱟ᱾ ᱟᱪᱪᱷᱟ, ᱨᱚᱱᱚᱲ ᱫᱚ ᱱᱟᱦᱟᱜ ᱪᱮᱫ ᱵᱚᱱ ᱢᱮᱛᱟᱜ ᱠᱟᱱᱟ? ᱰᱮᱯᱷᱤᱱᱮᱥᱚᱱ ᱪᱮᱫ ᱠᱟᱱᱟ ᱡᱟᱦᱟᱸ ᱠᱚ ᱢᱮᱱᱟ? ᱨᱚᱱᱚᱲ ᱫᱚ ᱨᱚᱲ ᱠᱚ ᱡᱩᱛ ᱥᱟᱺᱦᱤᱡ ᱨᱚᱲ ᱜᱟᱱ ᱦᱚᱪᱚᱭ ᱛᱮᱭᱟᱜ ᱫᱟᱹᱲ ᱥᱩᱛᱩᱨ ᱜᱮ ᱨᱚᱱᱚᱲ ᱵᱚᱱ ᱢᱮᱛᱟᱜᱼᱟ᱾ ᱟᱪᱪᱷᱟ, ᱟᱹᱰᱤ ᱟᱹᱰᱤ ᱱᱟᱯᱟᱭ᱾ ᱤᱱᱟᱹ ᱛᱟᱭᱚᱢ ᱛᱟᱞᱟ ᱥᱮᱫ ᱟᱨ ᱢᱤᱫᱴᱟᱝ ᱢᱟᱹᱭ ᱜᱤᱫᱽᱨᱟᱹ ᱵᱚᱱ ᱠᱩᱞᱤᱭᱮᱭᱟ᱾ ᱛᱚ ᱠᱮᱢᱮᱨᱟᱢᱮᱱ, ᱟᱹᱵᱤᱱ ᱱᱚᱛᱮ ᱠᱟᱹᱴᱤᱡ ᱟᱹᱪᱩᱨ ᱧᱚᱜᱚᱜ ᱵᱤᱱ᱾ ᱟᱪᱪᱷᱟ ᱢᱟᱹᱭ, ᱟᱹᱵᱤᱱᱟᱜ ᱩᱯᱨᱩᱢ? ᱡᱚᱦᱟᱨ ᱜᱮ, ᱟᱹᱞᱤᱧᱟᱜ ᱩᱯᱨᱩᱢ ᱛᱟᱹᱞᱤᱧ ᱫᱚ ᱫᱨᱚᱯᱚᱫᱤ ᱢᱟᱨᱰᱤ᱾ ᱟᱪᱪᱷᱟ, ᱱᱚᱰᱮ ᱡᱮ ᱟᱥᱲᱟ ᱨᱮᱠᱚ ᱥᱮᱪᱮᱫ ᱟᱯᱮ ᱠᱟᱱᱟ, ᱞᱟᱠᱪᱟᱨ ᱠᱚ ᱮᱢᱟᱱ ᱛᱮᱭᱟᱜ ᱪᱮᱫ ᱠᱚ, ᱚᱱᱟ ᱠᱚ ᱯᱮ ᱥᱮᱪᱮᱫ ᱟᱠᱟᱱᱟ ᱵᱤᱱ ᱥᱮ ᱵᱟᱝ ᱟᱹᱵᱤᱱ? ᱦᱮᱸ, ᱥᱮᱪᱮᱫ ᱟᱠᱟᱱᱟᱞᱤᱧ᱾ ᱢᱟᱥᱮ ᱢᱤᱫᱴᱟᱝ ᱥᱮᱨᱮᱧ ᱜᱚᱫ ᱠᱟᱜ ᱵᱤᱱ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ, ᱡᱟᱦᱟᱸᱭ ᱫᱚ ᱵᱟᱭ ᱧᱮᱧᱮᱞ, ᱟᱢ ᱜᱮ ᱧᱮᱞ ᱢᱮ᱾ ᱡᱟᱦᱟᱸᱭ ᱫᱚ ᱵᱟᱭ ᱧᱮᱧᱮᱞ, ᱟᱢ ᱜᱮ ᱧᱮᱞ ᱢᱮ᱾ ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ, ᱡᱟᱦᱟᱸᱭ ᱫᱚ ᱵᱟᱭ ᱧᱮᱧᱮᱞ, ᱟᱢ ᱜᱮ ᱧᱮᱞ ᱢᱮ᱾ ᱡᱟᱦᱟᱸᱭ ᱫᱚ ᱵᱟᱭ ᱧᱮᱧᱮᱞ, ᱟᱢ ᱜᱮ ᱧᱮᱞ ᱟᱹᱰᱤ ᱥᱟᱨᱦᱟᱣ᱾ ᱟᱨᱦᱚᱸ ᱥᱮᱪᱮᱫᱤᱭᱟᱹ ᱢᱟᱹᱭ ᱜᱤᱫᱽᱨᱟᱹ ᱵᱚᱱ ᱠᱩᱞᱤ ᱠᱚᱣᱟ, ᱪᱮᱫ ᱠᱚᱠᱚ ᱥᱮᱪᱮᱫ ᱟᱠᱟᱱᱟ᱾ ᱟᱨ ᱤᱱᱟᱹ ᱛᱟᱭᱚᱢ ᱟᱨ ᱢᱤᱫᱴᱮᱱ ᱢᱟᱹᱭ ᱜᱤᱫᱽᱨᱟᱹ ᱛᱟᱹᱠᱤᱱ ᱵᱚᱱ ᱠᱩᱞᱤ ᱠᱤᱱᱟ᱾ ᱟᱪᱪᱷᱟ ᱢᱟᱹᱭ, ᱟᱹᱵᱤᱱᱟᱜ ᱩᱯᱨᱩᱢ? ᱥᱟᱱᱟᱢ ᱠᱚᱜᱮ ᱡᱚᱦᱟᱨ, ᱟᱹᱞᱤᱧ ᱥᱚᱵᱤᱛᱟ ᱢᱟᱱᱰᱤ᱾ ᱟᱪᱪᱷᱟ ᱢᱟᱹᱭ, ᱱᱚᱰᱮ ᱫᱚ ᱟᱥᱲᱟ ᱨᱮᱯᱮ ᱦᱤᱡᱩᱜ ᱠᱟᱱᱟ, ᱛᱤᱱᱟᱹᱜ ᱫᱤᱱ ᱜᱟᱱ ᱵᱤᱱ ᱦᱩᱭᱱᱟ ᱵᱤᱱ? ᱦᱩᱭᱱᱟᱞᱤᱧ 2 ᱪᱟᱸᱫᱚ ᱜᱟᱱ ᱫᱚ᱾ ᱟᱪᱪᱷᱟ ᱢᱟᱹᱭ, ᱢᱟᱥᱮ ᱞᱟᱹᱭ ᱵᱤᱱ, ᱢᱟᱹᱱᱢᱤ ᱮᱛᱚᱦᱚᱵ ᱚᱠᱟ ᱨᱮᱠᱚ ᱥᱟᱸᱜᱮ ᱞᱮᱱᱟ? ᱦᱤᱦᱤᱲᱤ ᱯᱤᱯᱤᱲᱤ᱾ ᱟᱪᱪᱷᱟ ᱢᱟᱹᱭ, ᱦᱤᱦᱤᱲᱤ ᱯᱤᱯᱤᱲᱤ ᱫᱚ ᱚᱠᱟ ᱵᱚᱱ ᱢᱮᱛᱟᱜ ᱠᱟᱱᱟ? ᱦᱤᱦᱤᱲᱤ ᱯᱤᱯᱤᱲᱤ ᱫᱚ ᱟᱵᱚ ᱫᱚ ᱦᱮᱢᱟᱞ ᱵᱩᱨᱩ ᱵᱚᱱ ᱢᱮᱛᱟᱜ ᱠᱟᱱᱟ᱾ ᱟᱪᱪᱷᱟ ᱢᱟᱹᱭ, ᱦᱮᱢᱟᱞ ᱵᱩᱨᱩ ᱨᱮᱭᱟᱜ ᱦᱤᱦᱤᱲᱤ ᱟᱨ ᱯᱤᱯᱤᱲᱤ ᱫᱚ ᱪᱮᱫ ᱵᱚᱱ ᱢᱮᱛᱟᱜ ᱠᱟᱱᱟ? ᱦᱮᱢᱟᱞ ᱵᱩᱨᱩ ᱨᱮᱭᱟᱜ ᱦᱤᱦᱤᱲᱤ ᱫᱚ, ᱦᱮᱢᱟᱞ ᱵᱩᱨᱩ ᱨᱮᱭᱟᱜ ᱩᱪᱩᱫ ᱛᱮᱫ ᱫᱚ ᱦᱤᱦᱤᱲᱤ ᱵᱚᱱ ᱢᱮᱛᱟᱜ ᱠᱟᱱᱟ, ᱟᱨ ᱞᱟᱛᱟᱨ ᱨᱮᱱᱟᱜ ᱚᱛᱮᱫ ᱛᱮᱫ ᱫᱚ ᱯᱤᱯᱤᱲᱤ ᱵᱚᱱ ᱢᱮᱛᱟᱜ ᱠᱟᱱᱟ᱾ ᱟᱪᱪᱷᱟ, ᱟᱹᱰᱤ ᱟᱹᱰᱤ ᱥᱟᱨᱦᱟᱣ᱾ ᱢᱟᱹᱭ ᱜᱤᱫᱽᱨᱟᱹ ᱛᱟᱹᱠᱤᱱ ᱱᱚᱰᱮ ᱦᱮᱡ ᱠᱟᱛᱮᱫ ᱚᱵᱚᱥᱥᱚ ᱟᱹᱰᱤ ᱜᱟᱱ ᱱᱟᱜᱟᱢ ᱨᱮᱭᱟᱜ ᱠᱟᱛᱷᱟ ᱠᱚᱦᱚᱸ ᱠᱤᱪᱷᱩ ᱜᱟᱱ ᱫᱚᱠᱤᱱ ᱥᱮᱪᱮᱫ ᱟᱠᱟᱱ ᱜᱮᱭᱟ᱾ ᱢᱟᱹᱭ, ᱟᱹᱵᱤᱱᱟᱜ ᱩᱯᱨᱩᱢ? ᱥᱟᱱᱟᱢ ᱠᱚᱜᱮ ᱡᱚᱦᱟᱨ, ᱤᱧ ᱥᱟᱵᱤᱛᱨᱤ ᱢᱟᱹᱡᱷᱤ᱾ ᱟᱪᱪᱷᱟ, ᱱᱚᱰᱮ ᱫᱚ ᱱᱚᱜᱼᱚᱭ ᱚᱞ ᱤᱛᱩᱱ ᱟᱥᱲᱟ ᱵᱤᱱ ᱦᱤᱡᱩᱜ ᱠᱟᱱᱟ, ᱛᱤᱱᱟᱹᱜ ᱫᱤᱱ ᱜᱟᱱ ᱵᱤᱱ ᱦᱩᱭᱱᱟ ᱱᱚᱰᱮ? ᱦᱚᱸ, ᱦᱩᱭ ᱜᱚᱫ ᱮᱱᱟ 2 ᱪᱟᱸᱫᱚ᱾ ᱟᱪᱪᱷᱟ, ᱵᱳᱭ ᱠᱚᱫᱚ ᱵᱤᱱ ᱯᱟᱲᱦᱟᱣ ᱫᱟᱲᱮᱭᱟᱜ ᱠᱟᱱᱟ ᱥᱮ ᱵᱟᱝ? ᱦᱚᱸ, ᱯᱟᱲᱦᱟᱣ ᱫᱟᱲᱮᱭᱟᱜ ᱠᱟᱱᱟᱞᱤᱧ᱾ ᱢᱟᱥᱮ ᱛᱟᱦᱚᱞᱮ ᱢᱤᱫᱴᱟᱝ ᱯᱟᱲᱦᱟᱣ ᱠᱟᱛᱮ ᱟᱸᱡᱚᱢ ᱟᱹᱞᱤᱧ᱾ ᱟᱞᱮ ᱫᱚ ᱢᱟᱨᱟᱝ ᱚᱲᱟᱜ ᱨᱮᱞᱮ ᱛᱟᱦᱮᱱᱟ᱾ ᱟᱞᱮ ᱨᱤᱱ ᱫᱟᱹᱭ ᱠᱚ ᱢᱮᱱᱟᱜ ᱠᱚᱣᱟ᱾ ᱩᱱᱠᱩ ᱫᱚ ᱜᱚᱲᱟ ᱨᱮᱠᱚ ᱛᱟᱦᱮᱱᱟ᱾ ᱟᱞᱮᱭᱟᱜ ᱵᱟᱲᱜᱮ ᱢᱮᱱᱟᱜᱼᱟ᱾ ᱚᱸᱰᱮ ᱫᱚ ᱫᱟᱨᱮ ᱠᱚ ᱢᱮᱱᱟᱜᱼᱟ᱾ ᱤᱧ ᱫᱚ ᱚᱱᱟ ᱠᱚᱧ ᱦᱚᱨᱦᱚᱭᱟ᱾ ᱢᱮᱨᱚᱢ ᱠᱚᱧ ᱞᱟᱜᱟ ᱵᱟᱲᱟ ᱠᱚᱣᱟ᱾ ᱢᱮᱨᱚᱢ ᱠᱚ ᱵᱟᱹᱱᱩᱜ ᱠᱚ ᱡᱚᱦᱚᱜ ᱫᱚ ᱯᱚᱛᱚᱵᱤᱧ ᱯᱟᱲᱦᱟᱣᱟ ᱟᱨᱤᱧ ᱚᱞᱚᱜᱼᱟ᱾ ᱟᱹᱰᱤ ᱟᱹᱰᱤ ᱥᱟᱨᱦᱟᱣ ᱢᱟᱹᱭ ᱜᱤᱫᱽᱨᱟᱹ ᱛᱟᱹᱠᱤᱱ ᱦᱚᱸ᱾ ᱟᱨ ᱢᱤᱫᱴᱟᱝ ᱢᱟᱹᱭ ᱜᱤᱫᱽᱨᱟᱹ ᱵᱚᱱ ᱠᱩᱞᱤ ᱠᱤᱱᱟ᱾ ᱛᱚ, ᱢᱟᱹᱭ, ᱟᱹᱵᱤᱱᱟᱜ ᱩᱯᱨᱩᱢ? ᱡᱚᱦᱟᱨ ᱜᱮ, ᱟᱹᱞᱤᱧᱟᱜ ᱩᱯᱨᱩᱢ ᱫᱚ, ᱧᱩᱛᱩᱢ ᱛᱤᱧ ᱫᱚ ᱥᱤᱛᱟ ᱢᱩᱨᱢᱩ᱾ ᱟᱪᱪᱷᱟ, ᱱᱚᱜᱼᱚᱭ ᱡᱮ ᱟᱯᱮ ᱱᱚᱣᱟ ᱵᱷᱚᱸᱡᱽ ᱵᱤᱨ ᱥᱩᱱᱟᱨᱟᱢ ᱥᱚᱨᱮᱱ ᱚᱞ ᱤᱛᱩᱱ ᱟᱥᱲᱟ ᱵᱤᱱ ᱦᱤᱡᱩᱜ ᱠᱟᱱᱟ, ᱛᱚ ᱵᱷᱚᱸᱡᱽ ᱵᱤᱨ ᱥᱩᱱᱟᱨᱟᱢ ᱥᱚᱨᱮᱱ ᱵᱟᱵᱚᱫ ᱛᱮ ᱪᱮᱫ ᱠᱚᱵᱤᱱ ᱵᱟᱲᱟᱭᱟ ᱥᱮ ᱵᱟᱝ? ᱦᱚᱸ, ᱵᱟᱰᱟᱭ ᱜᱮᱭᱟᱞᱤᱧ᱾ ᱟᱪᱪᱷᱟ, ᱵᱷᱚᱸᱡᱽ ᱵᱤᱨ ᱥᱩᱱᱟᱨᱟᱢ ᱥᱚᱨᱮᱱᱟᱜ ᱡᱟᱱᱟᱢ ᱢᱟᱦᱟ ᱞᱟᱹᱭ ᱵᱤᱱ ᱥᱮ᱾ 4/2/1918᱾ ᱢᱚᱡᱽ ᱨᱮᱠᱤᱱ ᱡᱟᱱᱟᱢ ᱞᱮᱱᱟ᱾ ᱥᱟᱞᱮ ᱨᱮᱠᱤᱱ ᱡᱟᱱᱟᱢ ᱞᱮᱱᱟ ᱛᱚ? ᱥᱟᱞᱮ ᱨᱮᱠᱤᱱ ᱡᱟᱱᱟᱢ ᱞᱮᱱᱟ᱾ ᱟᱪᱪᱷᱟ, ᱟᱹᱠᱤᱱ ᱡᱚᱝ ᱢᱤᱫᱴᱟᱝ ᱵᱟᱦᱟ ᱞᱟᱹᱱᱤᱡ ᱧᱩᱛᱩᱢ ᱠᱚ ᱮᱢ ᱟᱠᱟᱫ ᱠᱤᱱᱟ, ᱚᱱᱟ ᱧᱩᱛᱩᱢ ᱫᱚ ᱪᱮᱫ ᱛᱟᱹᱠᱤᱱ? ᱵᱷᱩᱨᱠᱟᱹ ᱤᱯᱤᱞ᱾ ᱵᱷᱩᱨᱠᱟᱹ ᱤᱯᱤᱞ᱾ ᱟᱪᱪᱷᱟ, ᱟᱹᱰᱤ ᱟᱹᱰᱤ ᱱᱟᱯᱟᱭ᱾ ᱤᱱᱟᱹ ᱛᱟᱭᱚᱢ ᱟᱨ ᱢᱤᱫᱴᱟᱝ, ᱟᱨ ᱢᱤᱫᱴᱟᱝ ᱢᱟᱹᱭ ᱜᱤᱫᱽᱨᱟᱹ ᱛᱟᱹᱠᱤᱱ ᱵᱚᱱ ᱠᱩᱞᱤ ᱠᱤᱱᱟ᱾ ᱛᱚ, ᱢᱟᱹᱭ, ᱢᱟᱥᱮ ᱟᱹᱵᱤᱱ ᱛᱤᱸᱜᱩᱱ ᱵᱤᱱ᱾ ᱟᱹᱵᱤᱱᱟᱜ ᱩᱯᱨᱩᱢ? ᱡᱚᱦᱟᱨ ᱜᱮ, ᱟᱹᱞᱤᱧ ᱫᱚ ᱢᱟᱨᱛᱷᱟ ᱵᱟᱥᱠᱮ᱾ ᱟᱪᱪᱷᱟ, ᱱᱚᱰᱮ ᱛᱤᱱᱟᱹᱜ ᱫᱤᱱ ᱜᱟᱱ ᱵᱤᱱ ᱦᱮᱡ ᱮᱱᱟ ᱱᱚᱰᱮ ᱚᱞ ᱪᱤᱠᱤ ᱥᱮᱪᱮᱫ ᱫᱚ? 2 ᱪᱟᱸᱫᱚ ᱜᱟᱱ ᱦᱩᱭᱩᱜᱼᱟ᱾ ᱯᱨᱟᱭ ᱡᱚᱛᱚ ᱞᱮᱠᱟ ᱫᱚᱵᱤᱱ ᱥᱮᱪᱮᱫ ᱟᱠᱟᱱᱟ? ᱦᱮᱸ᱾ ᱟᱪᱪᱷᱟ, ᱢᱟᱥᱮ ᱢᱤᱫᱴᱟᱝ ᱞᱟᱹᱭ ᱵᱤᱱ, ᱟᱵᱚ ᱡᱮ ᱚᱞ ᱪᱤᱠᱤ ᱨᱮᱭᱟᱜ ᱢᱮᱱᱮᱛ ᱫᱚ ᱪᱮᱫ? ᱨᱚᱲ ᱠᱚ ᱵᱟᱝ ᱥᱟᱰᱮ ᱟᱛᱮᱫ, ᱵᱟᱝ ᱟᱸᱡᱚᱢ ᱦᱚᱪᱚ ᱠᱟᱛᱮ, ᱢᱮᱫ ᱥᱩᱢᱩᱝ ᱛᱮ ᱧᱮᱞ ᱠᱟᱛᱮ, ᱢᱚᱱᱮ ᱢᱚᱱᱮ ᱛᱮ ᱵᱟᱰᱟᱭ ᱡᱚᱝ ᱨᱮᱭᱟᱜ ᱜᱟᱨ ᱪᱤᱠᱷᱱᱟᱹ ᱜᱮ ᱚᱞ ᱫᱚ᱾ ᱟᱨ ᱚᱞ ᱠᱚ ᱨᱮᱭᱟᱜ ᱜᱟᱨ ᱪᱤᱠᱷᱱᱟᱹ ᱜᱮ ᱨᱚᱲ ᱪᱤᱠᱤ ᱫᱚ᱾ ᱚᱱᱟ ᱜᱮᱠᱚ ᱢᱮᱛᱟᱜᱼᱟ ᱚᱞ ᱪᱤᱠᱤ ᱫᱚ᱾ ᱟᱹᱰᱤ ᱟᱹᱰᱤ ᱥᱟᱨᱦᱟᱣ᱾ ᱢᱟᱹᱭ ᱜᱤᱫᱽᱨᱟᱹ ᱛᱟᱹᱠᱤᱱ ᱵᱚᱱ ᱠᱩᱞᱤ ᱠᱤᱱᱟ᱾ ᱢᱟᱥᱮ ᱢᱟᱹᱭ, ᱟᱪᱪᱷᱟ, ᱟᱹᱵᱤᱱᱟᱜ ᱩᱯᱨᱩᱢ? ᱡᱚᱦᱟᱨ ᱜᱮ, ᱟᱹᱞᱤᱧ ᱥᱩᱢᱤᱛᱨᱟ ᱢᱟᱨᱰᱤ᱾ ᱟᱪᱪᱷᱟ, ᱱᱚᱰᱮ ᱱᱚᱜᱼᱚᱭ ᱡᱮ ᱚᱞ ᱤᱛᱩᱱ ᱟᱥᱲᱟ ᱨᱮ ᱟᱯᱮ ᱱᱚᱣᱟ ᱱᱟᱜᱟᱢ ᱠᱚᱨᱮᱱᱟᱜ ᱠᱟᱛᱷᱟ ᱠᱚᱠᱚ ᱥᱮᱪᱮᱫ ᱟᱯᱮ ᱠᱟᱱᱟ ᱥᱮ ᱵᱟᱝᱟ? ᱦᱚᱸ, ᱥᱮᱪᱮᱫ ᱟᱞᱮ ᱠᱟᱱᱟ ᱠᱚ᱾ ᱢᱟᱥᱮ ᱛᱚᱵᱮ ᱞᱟᱹᱭ ᱵᱤᱱ, ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ? 1905 ᱵᱟᱹᱭᱥᱟᱹᱠᱷ ᱠᱩᱱᱟᱹᱢᱤ ᱨᱮᱠᱤᱱ ᱡᱟᱱᱟᱢ ᱞᱮᱱᱟ᱾ ᱟᱪᱪᱷᱟ, ᱟᱹᱠᱤᱱ ᱵᱟᱵᱟ ᱟᱨ ᱡᱚᱝ ᱟᱭᱳ ᱛᱟᱹᱠᱤᱱᱟᱜ ᱧᱩᱛᱩᱢ ᱪᱮᱫ ᱛᱟᱦᱮᱸ ᱠᱟᱱ ᱛᱟᱹᱠᱤᱱᱟ ᱩᱱ ᱡᱚᱠᱷᱚᱱ? ᱟᱹᱠᱤᱱᱤᱡ ᱵᱟᱵᱟᱣᱟᱜ ᱧᱩᱛᱩᱢ ᱛᱟᱦᱮᱸ ᱠᱟᱱᱟ ᱥᱤᱫᱩ ᱢᱩᱨᱢᱩ ᱟᱨ ᱦᱚᱲ ᱠᱚᱫᱚ ᱱᱚᱱᱫᱚᱞᱟᱞ ᱢᱩᱨᱢᱩ ᱧᱩᱛᱩᱢ ᱛᱮᱠᱚ ᱵᱟᱲᱟᱭ ᱠᱤᱱ ᱛᱟᱦᱮᱸᱫ᱾ ᱟᱨ ᱟᱹᱠᱤᱱ ᱟᱭᱳᱣᱟᱜ ᱧᱩᱛᱩᱢ ᱫᱚ ᱛᱟᱦᱮᱸ ᱠᱟᱱ ᱛᱟᱦᱮᱸᱫ ᱥᱩᱢᱤ ᱢᱩᱨᱢᱩ ᱟᱨ ᱦᱚᱲ ᱠᱚᱫᱚ ᱥᱚᱞᱢᱟ ᱧᱩᱛᱩᱢ ᱛᱮᱠᱚ ᱵᱟᱲᱟᱭ ᱠᱤᱱ ᱛᱟᱦᱮᱸᱫ᱾ ᱟᱪᱪᱷᱟ, ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱡᱟᱦᱟᱸ ᱪᱷᱟᱹᱴᱭᱟᱹᱨ ᱧᱩᱛᱩᱢ, ᱚᱱᱟ ᱫᱚ ᱪᱮᱫ ᱛᱟᱦᱮᱸ ᱠᱟᱱ ᱛᱟᱹᱠᱤᱱᱟ? ᱟᱹᱠᱤᱱᱟᱜ ᱪᱷᱟᱹᱴᱭᱟᱹᱨ ᱧᱩᱛᱩᱢ ᱛᱟᱦᱮᱸ ᱠᱟᱱᱟ ᱪᱩᱱᱩ᱾ ᱟᱨ ᱟᱹᱠᱤᱱ ᱫᱚ ᱫᱤᱥᱚᱢ ᱦᱚᱲ ᱪᱮᱫ ᱢᱮᱱᱛᱮ ᱠᱚ ᱵᱟᱲᱟᱭ ᱠᱤᱱᱟ? ᱯᱟᱹᱨᱥᱤ ᱥᱤᱧ ᱪᱟᱸᱫᱳ᱾ ᱟᱪᱪᱷᱟ, ᱟᱹᱰᱤ ᱟᱹᱰᱤ ᱥᱟᱨᱦᱟᱣ᱾ ᱤᱱᱟᱹ ᱯᱚᱨᱮ ᱟᱨ ᱢᱤᱫᱴᱮᱱ ᱵᱚᱱ ᱟᱸᱡᱚᱢᱟ᱾ ᱱᱤᱛᱚᱜ ᱫᱚ ᱱᱚᱣᱟ ᱟᱵᱚ ᱯᱚᱱᱰᱤᱛ ᱥᱩᱱᱟᱨᱟᱢ ᱥᱚᱨᱮᱱ ᱚᱞ ᱤᱛᱩᱱ ᱟᱥᱲᱟ ᱨᱮᱭᱟᱜ ᱡᱮ ᱠᱟᱢᱥᱟᱲᱟ ᱨᱮ ᱢᱟᱪᱮᱫ ᱜᱚᱢᱠᱮ ᱠᱚ ᱢᱮᱱᱟᱜ ᱠᱚᱣᱟ, ᱛᱚ ᱩᱱᱠᱩᱣᱟᱜ ᱢᱚᱪᱟ ᱠᱷᱚᱱ ᱵᱟᱨ ᱯᱚᱫ ᱵᱚᱱ ᱟᱸᱡᱚᱢ ᱧᱚᱜᱟ᱾ ᱛᱚ ᱠᱮᱢᱮᱨᱟᱢᱮᱱ ᱱᱚᱛᱮᱧ ᱦᱤᱡᱩᱜ ᱛᱟᱵᱚᱱ ᱯᱮ᱾ ᱜᱚᱢᱠᱮ ᱡᱚᱦᱟᱨ ᱜᱮ᱾ ᱡᱚᱦᱟᱨ ᱜᱮ᱾ ᱛᱚ ᱱᱤᱛᱚᱜ ᱜᱚᱢᱠᱮ ᱛᱟᱹᱠᱤᱱ ᱞᱤᱧ ᱠᱩᱞᱤ ᱠᱤᱱᱟ᱾ ᱜᱚᱢᱠᱮ, ᱢᱟᱥᱮ ᱟᱹᱵᱤᱱ ᱠᱟᱹᱴᱤᱡ ᱵᱮᱨᱮᱫ ᱧᱚᱜ ᱵᱤᱱ᱾ ᱜᱚᱢᱠᱮ, ᱟᱹᱵᱤᱱᱟᱜ ᱧᱩᱛᱩᱢ? ᱦᱳᱭ, ᱤᱧ ᱫᱚ ᱪᱮᱛᱚᱱ ᱢᱟᱨᱰᱤ᱾ ᱟᱪᱪᱷᱟ, ᱱᱚᱜᱼᱚᱭ ᱡᱮ ᱟᱥᱲᱟ ᱪᱟᱹᱞᱩ ᱟᱠᱟᱱᱟ, ᱱᱚᱣᱟ ᱟᱥᱲᱟ ᱨᱮᱭᱟᱜ ᱧᱩᱛᱩᱢ ᱫᱚ ᱱᱟᱦᱟᱜ ᱪᱮᱫ ᱠᱟᱱᱟ? ᱦᱳᱭ, ᱟᱫᱚ ᱱᱚᱣᱟ ᱫᱚ ᱱᱟᱦᱟᱜ ᱱᱚᱣᱟ ᱯᱤᱲ ᱨᱮᱱ ᱥᱟᱱᱟᱢ ᱢᱟᱹᱡᱷᱤ ᱠᱚ ᱟᱨ ᱦᱚᱲ ᱠᱚ ᱟᱛᱮ ᱜᱮ ᱱᱟᱦᱟᱜ ᱞᱮ ᱪᱷᱟᱹᱴᱭᱟᱹᱨ ᱠᱮᱜᱼᱟ᱾ ᱱᱚᱣᱟ ᱫᱚ ᱵᱷᱚᱸᱡᱽᱵᱤᱨ ᱥᱤᱝᱨᱟᱢ ᱥᱚᱨᱮᱱ ᱚᱞ ᱤᱛᱩᱱ ᱟᱥᱲᱟ ᱱᱟᱦᱟᱜ ᱞᱮ ᱪᱷᱟᱹᱴᱭᱟᱹᱨ ᱠᱟᱜᱼᱟ᱾ ᱟᱪᱪᱷᱟ, ᱱᱚᱣᱟ ᱟᱥᱲᱟ ᱨᱮ ᱟᱹᱵᱤᱱ ᱫᱚ ᱱᱟᱦᱟᱜ ᱪᱮᱫ ᱞᱮᱠᱟ ᱱᱟᱦᱟᱜ ᱵᱤᱱ ᱵᱟᱦᱟᱞ ᱟᱠᱟᱱᱟ? ᱦᱮᱸ, ᱟᱫᱚ ᱥᱟᱱᱟᱢ ᱠᱚᱣᱟᱜ ᱦᱮᱸ ᱥᱟᱹᱨᱤ ᱟᱨ ᱢᱮᱱ ᱛᱮᱜᱮ ᱱᱟᱦᱟᱜ ᱤᱧ ᱫᱚ ᱱᱚᱣᱟ ᱟᱥᱲᱟ ᱨᱤᱱᱤᱡ ᱢᱩᱬᱩᱫ ᱢᱟᱪᱮᱫ ᱵᱟᱝ ᱦᱮᱰᱢᱟᱥᱴᱟᱨ ᱞᱮᱠᱟᱛᱮ ᱱᱟᱦᱟᱜ ᱵᱟᱦᱟᱞ ᱢᱤᱱᱟᱹᱧᱟ᱾ ᱟᱪᱪᱷᱟ, ᱱᱚᱣᱟ ᱡᱮᱢᱚᱱ ᱟᱥᱲᱟ ᱠᱚᱨᱮ ᱡᱮᱢᱚᱱ ᱱᱚᱜᱼᱚᱭ ᱪᱟᱹᱞᱩ ᱟᱠᱟᱱᱟ, ᱪᱮᱫ ᱞᱮᱠᱟ ᱜᱤᱫᱽᱨᱟᱹ ᱠᱚᱠᱚ ᱥᱮᱪᱮᱫᱚᱜ ᱠᱟᱱ ᱛᱟᱵᱚᱱᱟ ᱟᱨ ᱛᱤᱱᱟᱹᱜ ᱥᱟᱺᱜᱤᱧ ᱥᱟᱺᱜᱤᱧ ᱠᱚᱨᱮᱱ ᱠᱚ ᱦᱤᱡᱩᱜ ᱠᱟᱱᱟ? ᱦᱚᱸ, ᱱᱚᱰᱮ ᱥᱮᱪᱮᱫ ᱫᱚ ᱟᱹᱰᱤ ᱵᱷᱟᱹᱜᱤ ᱜᱮ ᱦᱩᱭᱩᱜ ᱠᱟᱱᱟ᱾ ᱟᱵᱚ ᱥᱟᱶᱛᱟ ᱨᱮᱭᱟᱜ ᱯᱚᱛᱚᱵ ᱨᱮᱭᱟᱜ ᱢᱟ ᱡᱟᱦᱟᱸ ᱥᱮᱪᱮᱫ ᱦᱩᱭᱩᱜ ᱠᱟᱱᱟ, ᱡᱟᱦᱟᱸ ᱟᱵᱚ ᱥᱤᱞᱟᱵᱚᱥ ᱢᱮᱱᱟᱜ ᱟᱠᱟᱫᱟ, ᱚᱱᱟ ᱠᱚᱢᱟ ᱡᱟᱦᱟᱸ ᱥᱮᱪᱮᱫ ᱦᱩᱭᱩᱜ ᱠᱟᱱᱟ, ᱚᱱᱟ ᱵᱷᱮᱜᱮᱫ ᱟᱨ ᱟᱵᱚ ᱥᱟᱶᱛᱟ ᱨᱮᱭᱟᱜ ᱡᱟᱦᱟᱸ ᱠᱟᱹᱢᱤ ᱦᱚᱨᱟ ᱠᱚ ᱢᱮᱱᱟᱜ ᱟᱠᱟᱫᱟ, ᱟᱨ ᱥᱮᱨᱮᱧ ᱠᱚ, ᱨᱩ ᱠᱚ, ᱚᱱᱟ ᱦᱚᱸ ᱞᱟᱹᱭ ᱦᱩᱭᱩᱜ ᱨᱮᱭᱟᱜ ᱠᱟᱛᱷᱟ ᱠᱟᱱᱟ᱾ ᱱᱚᱰᱮ ᱢᱟ ᱨᱩ ᱨᱮᱱᱟᱜ ᱵᱟᱝ ᱪᱟᱞᱟᱜ ᱠᱟᱱᱟ, ᱚᱱᱟ ᱠᱷᱟᱹᱛᱤᱨ ᱨᱩ ᱠᱚ ᱵᱟᱝ ᱦᱩᱭᱩᱜ ᱠᱟᱱᱟ᱾ ᱟᱫᱚ ᱚᱱᱟ ᱵᱟᱫ ᱟᱨᱦᱚᱸ ᱥᱟᱶᱛᱟ ᱨᱮᱭᱟᱜ ᱡᱟᱦᱟᱸ ᱚᱱᱟ ᱯᱷᱩᱲᱩᱜ ᱯᱟᱛᱲᱟ ᱯᱟᱹᱴᱤ ᱠᱚ ᱢᱮᱱᱟᱜᱼᱟ, ᱚᱱᱠᱟᱱᱟᱜ ᱦᱚᱸ ᱱᱚᱰᱮ ᱫᱚ ᱥᱮᱪᱮᱫ ᱦᱩᱭᱩᱜ ᱠᱟᱱᱟ᱾ ᱯᱷᱩᱲᱩᱜ ᱯᱟᱛᱲᱟ ᱯᱟᱹᱴᱤ ᱚᱱᱟ ᱱᱚᱣᱟ ᱠᱚᱨᱮᱱᱟᱜ ᱥᱮᱪᱮᱫ ᱠᱚ ᱦᱩᱭᱩᱜ ᱠᱟᱱᱟ, ᱚᱱᱠᱟᱱᱟᱜ ᱠᱚ ᱥᱮᱪᱮᱫ ᱱᱚᱰᱮ ᱫᱚ ᱥᱮᱱᱚᱜ ᱠᱟᱱᱟ᱾ ᱟᱪᱪᱷᱟ, ᱟᱪᱪᱷᱟ᱾ ᱛᱚᱛᱷᱟᱯᱤ ᱟᱵᱚ ᱱᱚᱣᱟ ᱡᱮ ᱟᱥᱲᱟ ᱨᱮ ᱜᱤᱫᱽᱨᱟᱹ ᱠᱚᱠᱚ ᱦᱤᱡᱩᱜ ᱠᱟᱱᱟ, ᱢᱟᱱᱮ ᱯᱨᱚᱛᱮᱠ ᱫᱤᱱ ᱡᱟᱦᱟᱸ ᱛᱤᱱᱟᱹᱜ ᱜᱤᱫᱽᱨᱟᱹ ᱠᱚ ᱥᱮᱴᱮᱨ ᱠᱚ ᱛᱟᱦᱮᱱ ᱠᱟᱱ ᱛᱟᱵᱚᱱᱟ ᱟᱥᱲᱟ ᱨᱮ? ᱦᱚᱸ, ᱫᱤᱱᱟᱹᱢ ᱫᱚ ᱪᱮᱫ ᱪᱚᱝ 40, 50 ᱤᱱᱟᱹᱜ ᱵᱷᱤᱛᱤᱨ ᱨᱮᱠᱚ ᱦᱤᱡᱩᱜ ᱠᱟᱱᱟ ᱫᱤᱱᱟᱹᱢ ᱦᱤᱞᱳᱜ, ᱟᱨ ᱩᱱᱠᱩ ᱪᱮᱪᱮᱫ ᱪᱮᱪᱮᱫᱤᱭᱟᱹ ᱠᱚ᱾ ᱟᱨ ᱚᱱᱟ ᱥᱟᱶᱛᱮ ᱱᱟᱜ ᱱᱚᱰᱮ ᱱᱚᱝᱠᱟ ᱵᱮᱵᱚᱥᱛᱷᱟ ᱢᱮᱱᱟᱜᱼᱟ᱾ ᱟᱫᱚ ᱢᱟᱹᱡᱷᱤ ᱱᱟᱭᱠᱮ ᱠᱚ ᱱᱟᱜ ᱚᱞᱚᱜ ᱨᱮᱭᱟᱜ ᱵᱮᱵᱚᱥᱛᱷᱟ ᱢᱮᱱᱟᱜᱼᱟ᱾ ᱟᱫᱚ ᱩᱱᱠᱩ ᱠᱚᱫᱚ ᱱᱟᱜ ᱯᱮ ᱢᱟᱦᱟ ᱨᱮ ᱢᱤᱫ ᱫᱤᱱ ᱦᱟᱸᱜ ᱞᱮ ᱞᱟᱹᱭ ᱟᱠᱟᱫ ᱠᱚᱣᱟ, ᱢᱮᱱᱫᱚ ᱥᱤᱸᱜᱤ ᱢᱟᱦᱟ ᱦᱤᱞᱳᱜ ᱩᱱᱠᱩ ᱠᱚ ᱦᱤᱡᱩᱜ ᱠᱟᱱᱟ, ᱩᱱ ᱦᱤᱞᱳᱜ ᱦᱮᱡ ᱠᱟᱛᱮ ᱱᱚᱰᱮ ᱠᱷᱚᱱᱟᱜ ᱥᱮᱪᱮᱫ ᱠᱚ ᱧᱟᱢ ᱫᱟᱲᱮᱭᱟᱜ ᱠᱟᱱᱟ᱾ ᱟᱪᱪᱷᱟ, ᱟᱪᱪᱷᱟ, ᱟᱹᱰᱤ ᱱᱟᱯᱟᱭ, ᱟᱹᱰᱤ ᱪᱮᱦᱨᱟ ᱠᱟᱹᱢᱤ ᱦᱚᱨᱟ᱾ ᱛᱚ ᱦᱟᱲᱟᱢ ᱵᱩᱰᱷᱤ ᱥᱟᱶᱛᱮ ᱦᱚᱸ ᱜᱤᱫᱽᱨᱟᱹ ᱯᱤᱫᱽᱨᱟᱹ ᱡᱩᱣᱟᱹᱱ ᱠᱚ ᱢᱟᱱᱮ ᱥᱟᱢᱮᱞᱟ ᱡᱚᱛᱚ ᱦᱚᱲ ᱜᱮᱠᱚ ᱥᱮᱪᱮᱫᱚᱜ ᱠᱟᱱᱟ᱾ ᱥᱟᱱᱟᱢ ᱞᱮᱠᱟᱱ ᱠᱚᱜᱮ, ᱟᱨ ᱪᱮᱪᱮᱫ ᱪᱮᱪᱮᱫᱤᱭᱟᱹ ᱴᱷᱮᱱ ᱠᱷᱚᱱ ᱮᱦᱚᱵ ᱠᱟᱛᱮ ᱟᱠᱚ ᱩᱱᱠᱩ ᱡᱟᱦᱟᱱᱟᱜ ᱠᱚ ᱯᱩᱨᱩᱫᱷᱩᱞ ᱠᱚ ᱚᱱᱠᱟ ᱢᱟᱹᱡᱷᱤ ᱱᱟᱭᱠᱮ ᱜᱚᱰᱮᱛ ᱯᱟᱨᱟᱱᱤᱠ ᱩᱱᱠᱩ ᱠᱚᱦᱚᱸ ᱩᱱᱠᱩ ᱥᱟᱶᱛᱮ ᱟᱨᱚ ᱟᱠᱚᱨᱮᱱ ᱮᱨᱟ ᱠᱚᱦᱚᱸ ᱠᱚ ᱥᱮᱪᱮᱫᱚᱜ ᱠᱟᱱᱟ ᱠᱚ᱾ ᱟᱨ ᱩᱱᱠᱩ ᱥᱮᱪᱮᱫ ᱱᱚᱰᱮ ᱱᱟᱜ ᱱᱚᱝᱠᱟ ᱮᱢᱟ ᱠᱚ ᱠᱟᱱᱟ, ᱟᱫᱚ ᱩᱱᱠᱩᱣᱟᱜ ᱫᱚ ᱱᱟᱜ ᱵᱤᱱᱟᱹ ᱠᱟᱹᱣᱰᱤ ᱛᱮᱠᱚ ᱥᱮᱪᱮᱫᱚᱜ ᱠᱟᱱᱟ, ᱩᱱᱠᱩ ᱴᱷᱮᱱ ᱠᱷᱚᱱ ᱫᱚ ᱠᱟᱹᱣᱰᱤ ᱠᱚᱫᱚ ᱵᱟᱭ ᱤᱫᱤᱜ ᱠᱟᱱᱟ, ᱯᱷᱚᱨᱢ ᱯᱷᱤᱞᱟᱯ ᱮᱢᱟᱱ ᱠᱚ ᱚᱱᱟ ᱠᱚᱦᱚᱸ ᱵᱟᱭ ᱤᱫᱤᱜ ᱠᱟᱱᱟ, ᱩᱱᱠᱩ ᱫᱚ ᱠᱷᱟᱹᱞᱤ ᱦᱤᱡᱩᱜ ᱟᱠᱚ, ᱥᱮᱪᱮᱫᱚᱜ ᱟᱠᱚ ᱟᱨ ᱰᱤᱜᱽᱨᱤ ᱠᱚ ᱮᱢᱟ᱾ ᱱᱚᱣᱟ ᱟᱥᱲᱟ ᱪᱟᱹᱞᱩ ᱟᱠᱟᱱᱟ, ᱢᱟᱱᱮ ᱪᱮᱫ ᱞᱮᱠᱟ ᱯᱮ ᱪᱟᱹᱞᱩ ᱟᱠᱟᱫᱟ ᱱᱚᱣᱟ ᱟᱥᱲᱟ? ᱦᱚᱸ, ᱱᱚᱣᱟ ᱫᱚ ᱱᱟᱦᱟᱜ ᱟᱫᱚ ᱟᱞᱮ ᱱᱚᱣᱟ ᱞᱚᱠᱷᱱᱟᱥᱟᱹᱭ ᱡᱤᱯᱤ ᱡᱟᱠᱟᱛ ᱨᱮᱱ ᱦᱚᱲ ᱫᱩᱲᱩᱵ ᱠᱟᱛᱮ ᱟᱫᱚ ᱱᱚᱣᱟ ᱜᱮᱞᱮ ᱴᱷᱟᱹᱣᱠᱟᱹ ᱠᱮᱜᱼᱟ᱾ ᱟᱥᱲᱟ ᱞᱮ ᱵᱮᱨᱮᱫ ᱠᱮᱜᱼᱟ᱾ ᱵᱮᱨᱮᱫ ᱛᱟᱭᱚᱢ ᱟᱫᱚ ᱢᱤᱫᱴᱮᱱ ᱠᱩᱢᱩᱴ ᱞᱮ ᱵᱮᱱᱟᱣ ᱠᱮᱜᱼᱟ᱾ ᱚᱱᱟ ᱠᱩᱢᱩᱴ ᱪᱟᱪᱞᱟᱣ, ᱟᱥᱲᱟ ᱪᱟᱪᱞᱟᱣ ᱞᱮᱠᱟᱛᱮ ᱠᱩᱢᱩᱴ ᱢᱤᱫᱴᱮᱱ ᱢᱮᱱᱟᱜ ᱛᱟᱞᱮᱭᱟ᱾ ᱦᱚᱲ ᱫᱚ ᱢᱮᱱᱟᱜ ᱠᱚᱣᱟ, ᱪᱟᱨᱮᱛ ᱢᱮᱱᱟᱭᱟ, ᱡᱟᱭᱨᱮᱛ ᱢᱮᱱᱟᱭᱟ, ᱥᱩᱛᱨᱮᱛ ᱢᱮᱱᱟᱭᱟ᱾ ᱟᱫᱚ ᱩᱱᱠᱩ ᱠᱚ ᱟᱛᱮ ᱟᱫᱚ ᱱᱚᱣᱟ ᱟᱥᱲᱟ ᱫᱚ ᱱᱟᱦᱟᱜ ᱞᱮ ᱪᱟᱞᱟᱣᱮᱫᱟ᱾ ᱟᱪᱪᱷᱟ, ᱟᱪᱪᱷᱟ᱾ ᱟᱹᱰᱤ ᱟᱹᱰᱤ ᱥᱟᱨᱦᱟᱣ ᱜᱚᱢᱠᱮ ᱛᱤᱠᱤᱱ᱾ ᱤᱱᱟᱹ ᱛᱟᱭᱚᱢ ᱡᱩᱣᱟᱹᱱ ᱪᱟᱭᱨᱟᱛ ᱜᱚᱢᱠᱮ ᱛᱤᱠᱤᱱ ᱡᱟᱦᱟᱸ ᱢᱮᱱᱟᱜ ᱠᱤᱱᱟ, ᱩᱱᱠᱤᱱ ᱦᱚᱸ ᱢᱚᱪᱟ ᱠᱷᱚᱱ ᱵᱟᱨ ᱯᱚᱫ ᱠᱤᱪᱷᱩ ᱵᱚᱱ ᱟᱸᱡᱚᱢᱟ᱾ ᱜᱚᱢᱠᱮ ᱡᱚᱦᱟᱨ ᱜᱮ᱾ ᱡᱚᱦᱟᱨ᱾ ᱜᱚᱢᱠᱮ ᱟᱹᱵᱤᱱᱟᱜ ᱩᱯᱨᱩᱢ? ᱢᱚᱫᱚᱱ ᱢᱳᱦᱚᱱ ᱢᱟᱨᱰᱤ᱾ ᱟᱪᱪᱷᱟ ᱜᱚᱢᱠᱮ, ᱟᱹᱵᱤᱱ ᱡᱮᱢᱚᱱ ᱱᱚᱰᱮ ᱟᱹᱰᱤ ᱡᱩᱣᱟᱹᱱ ᱪᱟᱭᱨᱟᱛ ᱞᱮᱠᱟ ᱢᱮᱱᱟᱜ ᱵᱤᱱᱟ, ᱟᱪᱪᱷᱟ, ᱱᱚᱜᱼᱚ ᱱᱚᱝᱠᱟᱱᱟᱜ ᱪᱤᱱᱛᱟᱹ ᱫᱷᱟᱨᱟ ᱟᱹᱵᱤᱱᱟᱜ ᱢᱚᱱᱮᱨᱮ ᱢᱟᱱᱮ ᱪᱮᱫ ᱞᱮᱠᱟᱨᱮ ᱵᱚᱞᱚ ᱟᱫ ᱵᱤᱱᱟ? ᱟᱫᱚ ᱢᱮᱱ ᱜᱟᱱᱚᱜᱼᱟ, ᱱᱚᱣᱟ ᱫᱚ ᱯᱟᱞᱮᱱ ᱜᱩᱨᱩ ᱜᱚᱢᱠᱮᱭᱟᱜ ᱛᱷᱚᱢ ᱟᱨ ᱜᱩᱨᱩ ᱜᱚᱢᱠᱮᱭᱟᱜ ᱟᱥᱤᱥ ᱤᱫᱤ ᱠᱟᱛᱮ ᱯᱟᱞᱮᱱ ᱱᱚᱝᱠᱟᱱᱟᱜ ᱠᱩᱠᱢᱩ ᱟᱨ ᱱᱚᱝᱠᱟᱱᱟᱜ ᱪᱤᱱᱛᱟᱹ ᱫᱷᱟᱨᱟ ᱫᱚ ᱵᱚᱞᱚ ᱟᱫ ᱞᱤᱧ ᱛᱮ ᱟᱹᱞᱤᱧ ᱢᱟᱦᱞᱮ ᱢᱟᱥᱟ ᱨᱮ ᱯᱨᱚᱛᱷᱚᱢ ᱱᱚᱝᱠᱟ ᱜᱮ ᱢᱟᱹᱡᱷᱤ ᱱᱟᱭᱠᱮ ᱠᱚ ᱛᱩᱞᱩᱡ ᱟᱨ ᱜᱤᱫᱽᱨᱟᱹ ᱯᱤᱫᱽᱨᱟᱹ ᱠᱚ ᱛᱩᱞᱩᱡ ᱩᱱᱠᱩ ᱞᱤᱧ ᱚᱞ ᱯᱟᱲᱦᱟᱣ ᱦᱚᱪᱚ ᱠᱮᱫ ᱠᱚᱛᱮ ᱤᱱᱟᱹ ᱯᱚᱨᱮ ᱞᱚᱠᱷᱱᱟᱥᱟᱹᱭ ᱡᱤᱯᱤ ᱞᱤᱧ ᱞᱮᱵᱮᱫ ᱠᱮᱜᱼᱟ᱾ ᱞᱚᱠᱷᱱᱟᱥᱟᱹᱭ ᱡᱤᱯᱤ ᱞᱮᱵᱮᱫ ᱠᱟᱛᱮ ᱱᱚᱜᱼᱚᱭ ᱟᱥᱲᱟ ᱠᱚᱞᱤᱧ ᱪᱟᱹᱞᱩ ᱟᱠᱟᱫᱼᱟ, ᱱᱚᱜᱼᱚᱭ ᱚᱞᱚᱜ ᱯᱟᱲᱦᱟᱣ ᱪᱟᱹᱞᱩ ᱟᱠᱟᱱᱟ᱾ ᱟᱪᱪᱷᱟ, ᱟᱪᱪᱷᱟ᱾ ᱱᱚᱜᱼᱚ ᱱᱚᱝᱠᱟ ᱡᱩᱫᱤ ᱟᱹᱵᱤᱱ ᱞᱮᱠᱟ ᱟᱨᱦᱚᱸ ᱱᱚᱝᱠᱟ ᱡᱩᱣᱟᱹᱱ ᱢᱟ ᱟᱹᱰᱤ ᱥᱟᱸᱜᱮ ᱢᱮᱱᱟᱜ ᱠᱚ ᱛᱟᱵᱚᱱᱟ, ᱩᱱᱠᱩ ᱦᱚᱸ ᱡᱩᱫᱤ ᱱᱚᱣᱟ ᱢᱚᱱᱮ ᱨᱮᱠᱚ ᱠᱮᱴᱮᱡ ᱛᱟᱠᱚ, ᱢᱟᱱᱮ ᱛᱟᱵᱚᱱ ᱠᱷᱟᱱ ᱫᱚ, ᱦᱳᱭᱛᱳ ᱟᱵᱚ ᱱᱚᱣᱟ ᱥᱚᱢᱟᱡᱽ ᱨᱮ ᱡᱟᱹᱥᱛᱤ ᱟᱵᱚᱱᱟᱜ ᱚᱞᱪᱤᱠᱤ ᱱᱤᱛ ᱦᱟᱹᱵᱤᱡ ᱵᱟᱝ ᱞᱟᱦᱟ ᱟᱠᱟᱱᱟ, ᱱᱚᱣᱟ ᱦᱚᱸ ᱵᱚᱞᱮ ᱟᱹᱰᱤ ᱞᱚᱜᱚᱱ ᱜᱮ ᱞᱟᱦᱟᱜᱼᱟ᱾ ᱡᱩᱣᱟᱹᱱ ᱪᱟᱭᱨᱟᱛ ᱢᱮᱱᱟᱜ ᱵᱤᱱᱟ, ᱟᱹᱵᱤᱱ ᱞᱮᱠᱟᱱ ᱠᱚ ᱟᱨᱦᱚᱸ ᱡᱮᱢᱚᱱ ᱟᱵᱚ ᱢᱮᱱᱟᱜ ᱠᱚ ᱛᱟᱵᱚᱱᱟ ᱡᱩᱣᱟᱹᱱ ᱠᱚᱲᱟ ᱠᱩᱲᱤ ᱠᱚ, ᱛᱚ ᱩᱱᱠᱩ ᱥᱚᱱᱫᱮᱥ ᱪᱮᱫ ᱵᱤᱱ ᱮᱢᱟ ᱠᱚᱣᱟ ᱡᱮ ᱱᱚᱜᱼᱚᱭ ᱡᱮ ᱟᱹᱵᱤᱱ ᱪᱮᱫ ᱞᱮᱠᱟ ᱪᱤᱱᱛᱟᱹ ᱫᱷᱟᱨᱟ ᱵᱚᱞᱚᱣᱟᱫ ᱵᱤᱱᱟ ᱡᱮ ᱚᱞᱪᱤᱠᱤ ᱟᱥᱲᱟ ᱢᱤᱫᱴᱟᱝ ᱵᱤᱱ ᱵᱮᱨᱮᱫ ᱠᱟᱛᱮ ᱵᱤᱱ ᱪᱟᱹᱞᱩ ᱠᱮᱜᱼᱟ? ᱟᱹᱵᱤᱱ ᱞᱮᱠᱟ ᱱᱚᱜᱼᱚᱭ ᱡᱮ ᱡᱩᱣᱟᱹᱱ ᱪᱟᱭᱨᱟᱛ ᱢᱮᱱᱟᱜ ᱵᱤᱱᱟ, ᱫᱤᱥᱚᱢ ᱨᱮ ᱟᱨ ᱡᱮᱢᱚᱱ ᱡᱩᱣᱟᱹᱱ ᱠᱚᱲᱟ ᱠᱩᱲᱤ ᱠᱚ ᱢᱮᱱᱟᱜ ᱠᱚᱣᱟ, ᱩᱱᱠᱩ ᱞᱟᱹᱜᱤᱫ ᱟᱹᱵᱤᱱ ᱪᱮᱫ ᱥᱚᱱᱫᱮᱥ ᱵᱤᱱ ᱫᱚᱦᱚᱭᱟ? ᱦᱮᱸ, ᱱᱤᱭᱟᱹ ᱠᱟᱛᱷᱟ ᱞᱤᱧ ᱢᱮᱱᱟ, ᱟᱵᱚ ᱜᱩᱨᱩ ᱜᱚᱢᱠᱮ ᱚᱞ ᱠᱤᱱ ᱚᱰᱚᱠ ᱠᱟᱜᱼᱟ 1925 ᱟᱨ 2025 ᱛᱮ 100 ᱵᱚᱪᱷᱚᱨ ᱡᱮᱛᱮ ᱵᱮᱲᱮ ᱯᱩᱨᱟᱹᱜ ᱠᱟᱱ ᱛᱟᱵᱚᱱᱟ, ᱮᱱᱠᱷᱟᱱ ᱚᱞᱪᱤᱠᱤ ᱢᱤᱥᱚᱱ 100 ᱵᱚᱪᱷᱚᱨ ᱡᱩᱫᱤ ᱯᱩᱨᱟᱹᱜ ᱢᱟ, ᱪᱤᱠᱤ ᱢᱤᱥᱚᱱ ᱵᱚᱱ ᱢᱮᱛᱟᱜ ᱠᱟᱱᱟ, ᱚᱱᱟ ᱢᱤᱥᱚᱱ ᱨᱮ ᱡᱩᱫᱤ ᱟᱵᱚ ᱪᱤᱠᱤ ᱛᱮ ᱵᱟᱵᱚ ᱪᱮᱦᱮᱸᱜᱟᱜᱼᱟ, ᱵᱟᱵᱚ ᱚᱞᱚᱜᱼᱟ, ᱮᱱᱠᱷᱟᱱ ᱫᱚ ᱢᱤᱥᱚᱱ ᱵᱟᱵᱚ ᱫᱮᱠᱷᱟᱣ ᱫᱟᱲᱮᱭᱟᱜ ᱠᱟᱱᱟ᱾ ᱚᱱᱟ ᱛᱮᱜᱮ ᱞᱤᱧ ᱱᱮᱦᱚᱨᱚᱜ ᱠᱟᱱᱟ ᱥᱟᱱᱟᱢ ᱠᱚᱲᱟ ᱠᱩᱲᱤ ᱠᱚ ᱡᱟᱦᱟᱸ ᱠᱚᱨᱮ ᱵᱚᱱ ᱛᱟᱦᱮᱸᱭᱮᱱ, ᱡᱟᱦᱟᱱᱟᱜ ᱜᱮᱵᱚᱱ ᱪᱤᱠᱟᱹ ᱠᱮᱫ, ᱚᱞ ᱪᱤᱠᱤ ᱛᱮ ᱢᱟᱲᱟᱝ ᱵᱚᱱ ᱥᱮᱬᱟᱭ ᱢᱟ, ᱚᱞ ᱪᱤᱠᱤ ᱛᱮᱵᱚᱱ ᱚᱞᱚᱜ ᱢᱟ, ᱟᱨ 2025 ᱢᱤᱥᱚᱱ ᱵᱚᱱ ᱥᱟᱨ ᱥᱟᱹᱜᱩᱱ ᱠᱟᱜ ᱢᱟ᱾ ᱟᱹᱰᱤ ᱟᱹᱰᱤ ᱥᱟᱨᱦᱟᱣ ᱪᱟᱭᱨᱚᱛ ᱜᱚᱢᱠᱮ᱾ ᱟᱹᱵᱤᱱ ᱞᱮᱠᱟᱱ ᱱᱚᱜᱼᱚᱭ ᱡᱮ ᱪᱤᱱᱛᱟᱹ ᱫᱷᱟᱨᱟ ᱚᱠᱟ ᱞᱮᱠᱟ ᱵᱤᱱ ᱫᱚᱦᱚ ᱟᱠᱟᱫ, ᱱᱚᱜᱼᱚ ᱱᱚᱝᱠᱟ ᱜᱮ ᱡᱩᱫᱤ ᱫᱤᱥᱚᱢ ᱨᱮ ᱟᱵᱚ ᱡᱩᱣᱟᱹᱱ ᱠᱚᱲᱟ ᱠᱩᱲᱤ ᱠᱚ ᱱᱚᱝᱠᱟᱱᱟᱜ ᱪᱤᱱᱛᱟᱹ ᱫᱷᱟᱨᱟ ᱢᱚᱱᱮ ᱠᱮᱴᱮᱡ ᱤᱫᱤ ᱠᱟᱛᱮ ᱡᱩᱫᱤ ᱚᱞ ᱪᱤᱠᱤ ᱵᱚᱱ ᱥᱮᱪᱮᱫᱚᱜᱼᱟ, ᱟᱨ ᱱᱚᱜᱼᱚᱭ ᱡᱮ 2025 ᱡᱟᱦᱟᱸ ᱵᱤᱱ ᱞᱟᱹᱭ ᱠᱮᱜᱼᱟ, ᱱᱚᱣᱟ ᱢᱤᱥᱚᱱ ᱫᱚ 2025 ᱢᱟᱲᱟᱝ, ᱢᱟᱱᱮ ᱢᱮᱱᱫᱚ 2024 ᱨᱮᱜᱮ ᱟᱹᱰᱤ ᱞᱚᱜᱚᱱ ᱠᱚᱢᱯᱞᱤᱴᱚᱜᱼᱟ᱾ ᱜᱚᱢᱠᱮ ᱡᱚᱦᱟᱨ ᱜᱮ᱾ ᱦᱮᱸ, ᱜᱚᱢᱠᱮ ᱟᱹᱵᱤᱱᱟᱜ ᱩᱯᱨᱩᱢ? ᱟᱹᱛᱩ ᱛᱟᱹᱞᱤᱧ ᱢᱟᱦᱞᱮ ᱵᱟᱥᱟ, ᱧᱩᱛᱩᱢ ᱛᱟᱹᱞᱤᱧ ᱨᱟᱹᱢᱟᱹᱭ ᱵᱮᱥᱨᱟ ᱟᱨ ᱴᱚᱞᱟ ᱨᱤᱱᱤᱡ ᱢᱟᱹᱡᱷᱤ ᱵᱟᱵᱟ ᱠᱟᱱᱟ᱾ ᱟᱪᱪᱷᱟ ᱵᱟᱵᱟ, ᱟᱵᱚ ᱡᱮ ᱱᱚᱜᱼᱚᱭ ᱚᱞ ᱪᱤᱠᱤ ᱱᱚᱜᱼᱚᱭ ᱱᱟᱦᱟᱜ ᱵᱤᱱ ᱥᱮᱪᱮᱫᱚᱜ ᱠᱟᱱ ᱫᱚ, ᱯᱨᱟᱭ ᱡᱚᱛᱚ ᱞᱮᱠᱟ ᱵᱤᱱ ᱪᱮᱫ ᱪᱟᱵᱟ ᱠᱮᱫᱟ ᱥᱮ ᱵᱟᱝ? ᱦᱮᱸ, ᱪᱮᱫ ᱪᱟᱵᱟ ᱠᱟᱛᱮ ᱨᱟᱵᱟᱝ ᱠᱷᱮᱯ ᱨᱮᱭᱟᱜ ᱫᱚ ᱦᱟᱸᱜ ᱟᱫᱚ ᱣᱟᱨᱠᱥᱚᱯ ᱞᱤᱧ ᱮᱢ ᱟᱠᱟᱫᱼᱟ, ᱚᱱᱟ ᱨᱮᱭᱟᱜ ᱦᱚᱸ ᱥᱮᱴᱮᱨ ᱟᱠᱟᱱ ᱛᱟᱹᱞᱤᱧᱟ ᱱᱟᱦᱟᱜ, ᱟᱹᱣᱨᱤ ᱞᱤᱧ ᱟᱹᱜᱩᱭᱟ᱾ ᱛᱚ ᱢᱟᱲᱟᱝ ᱱᱚᱝᱠᱟ ᱟᱹᱞᱤᱧ ᱟᱹᱰᱤ ᱠᱚᱥᱴᱚ ᱞᱤᱧ ᱵᱩᱡᱷᱟᱹᱣ ᱠᱮᱜᱼᱟ ᱱᱚᱣᱟ ᱚᱞ᱾ ᱤᱱᱟᱹ ᱛᱟᱭᱚᱢ ᱛᱟᱭᱚᱢ ᱛᱮ ᱱᱚᱝᱠᱟ ᱦᱮᱡ ᱮᱱ ᱛᱟᱹᱞᱤᱧᱟ, ᱟᱫᱚ ᱟᱹᱰᱤ ᱞᱤᱧ ᱜᱟᱱ ᱠᱮᱜᱼᱟ᱾ ᱥᱤᱧ ᱧᱤᱫᱟᱹ ᱚᱱᱟ ᱫᱚ ᱠᱩᱠᱢᱩ ᱛᱮ ᱞᱮᱠᱟ ᱵᱟᱝ ᱫᱚ ᱯᱚᱱᱰᱤᱛ ᱨᱚᱜᱷᱩᱱᱟᱛᱷᱟᱜ ᱵᱷᱟᱜᱽᱭᱚ ᱵᱟᱝ ᱫᱚ ᱟᱹᱞᱤᱧᱟᱜ ᱜᱮ ᱟᱹᱰᱤ ᱡᱳᱨ ᱚᱞᱚᱜ ᱦᱩᱭᱮᱱ ᱛᱟᱹᱞᱤᱧᱟ᱾ ᱡᱟᱦᱳ ᱱᱤᱛᱚᱜ ᱫᱚ ᱱᱟᱦᱟᱜ ᱟᱹᱰᱤ ᱨᱟᱹᱥᱠᱟᱹ ᱞᱤᱧ ᱵᱩᱡᱷᱟᱹᱣᱮᱜᱼᱟ᱾ ᱨᱟᱹᱥᱠᱟᱹ ᱤᱫᱤ ᱠᱟᱛᱮ ᱱᱚᱜᱼᱚ ᱱᱟᱦᱟᱜ ᱞᱤᱧ ᱦᱤᱡᱩᱜ ᱠᱟᱱᱟ᱾ ᱟᱨ ᱱᱩᱠᱩ ᱠᱚᱦᱚᱸ ᱱᱚᱰᱮᱱ ᱠᱚ ᱢᱟᱪᱮᱫ ᱠᱚ ᱡᱟᱦᱟᱸᱭ ᱧᱮᱞ ᱥᱟᱨᱦᱟᱣ ᱵᱟᱲᱟᱭᱮᱫ ᱠᱚᱣᱟ, ᱡᱚᱛᱚ ᱟᱹᱞᱤᱧ ᱜᱚᱲᱚ ᱥᱚᱯᱚᱦᱚᱫ ᱢᱮᱱᱟᱜ ᱟᱠᱟᱫᱤᱧ ᱜᱮᱭᱟ᱾ ᱟᱨ ᱯᱟᱸᱡᱟ ᱟᱠᱟᱧ ᱫᱚᱦᱚ ᱟᱠᱟᱫ ᱠᱚᱣᱟ, ᱪᱮᱫ ᱠᱚ ᱚᱠᱟ ᱠᱚᱨᱮ ᱵᱷᱩᱞ ᱵᱟᱝ ᱵᱷᱩᱞ, ᱚᱱᱟ ᱠᱚᱦᱚᱸᱧ ᱜᱚᱲᱚ ᱟᱠᱚ ᱠᱟᱹᱱᱟᱹᱧ ᱜᱚᱢᱠᱮ᱾ ᱟᱪᱪᱷᱟ, ᱟᱪᱪᱷᱟ, ᱟᱹᱰᱤ ᱟᱹᱰᱤ ᱱᱟᱯᱟᱭ, ᱟᱹᱰᱤ ᱟᱹᱰᱤ ᱥᱟᱨᱦᱟᱣ ᱜᱚᱢᱠᱮ ᱛᱟᱹᱠᱤᱱ ᱦᱚᱸ᱾ ᱛᱚ ᱨᱟᱵᱟᱝ ᱠᱷᱮᱛ ᱵᱤᱱᱤᱰ ᱠᱚᱦᱚᱸ ᱠᱤᱱ ᱮᱢ ᱟᱠᱟᱫᱼᱟ᱾ ᱛᱟᱦᱞᱮ ᱱᱚᱣᱟ ᱚᱞ ᱪᱤᱠᱤ ᱚᱞ ᱠᱟᱛᱮ ᱦᱚᱸ ᱟᱹᱰᱤ ᱪᱮᱦᱨᱟ, ᱢᱟᱱᱮ ᱟᱹᱰᱤ ᱱᱟᱯᱟᱭ ᱠᱤᱱ ᱟᱹᱭᱠᱟᱹᱣᱮᱫᱼᱟ᱾ ᱛᱚ ᱤᱱᱟᱹ ᱛᱟᱭᱚᱢ ᱛᱮ ᱟᱹᱠᱤᱱ ᱛᱩᱞᱩᱡ ᱵᱟᱹᱵᱩ ᱜᱤᱫᱽᱨᱟᱹ ᱠᱤ ᱵᱮᱴᱟ ᱜᱤᱫᱽᱨᱟᱹ ᱡᱩᱣᱟᱹᱱ ᱠᱤᱱ ᱫᱩᱲᱩᱵ ᱟᱠᱟᱱᱟ, ᱱᱩᱠᱤᱱᱟᱜ ᱩᱯᱨᱩᱢ ᱵᱟᱨ ᱯᱚᱫ ᱵᱚᱱ ᱤᱫᱤᱭᱟ᱾ ᱟᱪᱪᱷᱟ, ᱟᱹᱵᱤᱱ? ᱥᱟᱱᱟᱢ ᱠᱚᱜᱮ ᱡᱚᱦᱟᱨ, ᱤᱧ ᱫᱚ ᱫᱚᱥᱚᱨᱚᱛᱷ ᱢᱩᱨᱢᱩ᱾ ᱪᱤᱠᱤ ᱡᱚᱛᱚᱣᱟᱜ ᱵᱤᱱ ᱪᱮᱫ ᱪᱟᱵᱟ ᱠᱮᱫᱟ? ᱦᱚᱸ, ᱪᱮᱫ ᱪᱟᱵᱟ ᱟᱠᱟᱱᱟᱹᱧ ᱟᱨ ᱱᱚᱣᱟ ᱟᱥᱲᱟ ᱨᱮᱜᱮ ᱞᱤᱧ ᱯᱟᱲᱦᱟᱜ ᱠᱟᱱᱟ᱾ ᱛᱚ ᱱᱤᱭᱟᱹ ᱫᱷᱟᱣ ᱟᱹᱞᱤᱧ ᱦᱚᱸ ᱪᱮᱛᱟᱱ ᱫᱟᱱᱟᱱ ᱵᱤᱱᱤᱰ ᱦᱟᱸᱜ ᱞᱤᱧ ᱮᱢ ᱞᱟᱹᱜᱤᱫ᱾ ᱟᱪᱪᱷᱟ, ᱟᱹᱵᱤᱱ ᱞᱮᱠᱟᱱ ᱱᱚᱜᱼᱚ ᱱᱚᱝᱠᱟᱱ ᱡᱩᱣᱟᱹᱱ ᱱᱚᱜᱼᱚᱭ ᱱᱟᱦᱟᱜ ᱡᱮ ᱵᱤᱱᱤᱰ, ᱚᱞᱪᱤᱠᱤ ᱠᱚ ᱵᱤᱱ ᱪᱮᱫ ᱮᱫ ᱫᱚ, ᱛᱟᱨᱯᱚᱨᱮ ᱡᱟᱦᱟᱸ ᱢᱮᱱᱟᱜ ᱠᱚᱣᱟ ᱫᱤᱥᱚᱢ ᱨᱮ ᱟᱵᱚ, ᱟᱹᱵᱤᱱ ᱞᱮᱠᱟᱱ ᱡᱩᱣᱟᱹᱱ ᱠᱚ, ᱩᱱᱠᱩ ᱞᱟᱹᱜᱤᱫ ᱥᱚᱱᱫᱮᱥ ᱟᱹᱵᱤᱱ ᱪᱮᱫ ᱵᱤᱱ ᱮᱢᱟ ᱠᱚᱣᱟ? ᱱᱚᱣᱟ ᱥᱚᱱᱫᱮᱥ ᱞᱤᱧ ᱮᱢᱟ ᱠᱚ ᱠᱟᱱᱟ, ᱛᱚ ᱟᱵᱚ ᱢᱟ ᱦᱤᱱᱫᱤ ᱤᱝᱞᱤᱥ ᱟᱹᱰᱤ ᱜᱟᱱ ᱵᱚᱱ ᱪᱮᱫ ᱠᱮᱜᱼᱟ, ᱟᱵᱚᱣᱟᱜ ᱡᱟᱱᱟᱢ ᱟᱲᱟᱝ ᱛᱮ ᱚᱠᱟ ᱦᱟᱸᱜ ᱵᱟᱵᱚᱱ ᱪᱮᱫ ᱟᱠᱟᱫ, ᱚᱱᱟ 100 ᱵᱚᱨᱥᱚ ᱦᱩᱭᱩᱜ ᱠᱟᱱ ᱛᱟᱵᱚᱱᱟ᱾ ᱛᱚ ᱚᱱᱟᱜᱤᱧ ᱢᱮᱱᱮᱫ ᱛᱟᱵᱚᱱᱟ, ᱟᱵᱚ ᱦᱚᱸ ᱪᱮᱸᱜᱷᱟᱜ ᱛᱟᱵᱚᱱ ᱯᱮ, ᱡᱚᱛᱚ ᱡᱩᱣᱟᱹᱱ ᱠᱚᱲᱟ ᱠᱩᱲᱤ ᱢᱮᱱᱟᱜ ᱠᱚ ᱛᱟᱵᱚᱱᱟ᱾ ᱛᱚ ᱱᱚᱝᱠᱟ ᱜᱮ ᱚᱞᱚᱜ ᱯᱟᱲᱦᱟᱜ ᱚᱠᱟ ᱠᱚᱨᱮ ᱥᱩᱨ ᱠᱚᱨᱮ ᱟᱥᱲᱟ ᱠᱚ ᱢᱮᱱᱟᱜ ᱛᱟᱵᱚᱱᱟ, ᱚᱱᱟ ᱠᱚᱨᱮ ᱦᱤᱡᱩᱜ ᱛᱮ ᱥᱮᱪᱮᱫᱚᱜ ᱢᱟᱵᱚᱱ, ᱟᱨ ᱟᱵᱚ ᱥᱮᱪᱮᱫ ᱥᱟᱶᱛᱮ ᱟᱵᱚᱨᱮᱱ ᱡᱚᱴᱟᱣ ᱠᱚᱦᱚᱸ ᱵᱚᱱ ᱥᱮᱪᱮᱫ ᱛᱟᱨᱟ ᱠᱚᱢᱟ᱾ ᱱᱚᱜᱼᱚ ᱱᱟ ᱜᱮ ᱦᱟᱸᱜ ᱟᱹᱵᱤᱱᱟᱜ ᱥᱚᱱᱫᱮᱥ ᱫᱚ᱾ ᱟᱹᱰᱤ ᱟᱹᱰᱤ ᱥᱟᱨᱦᱟᱣ᱾ ᱢᱤᱫᱴᱟᱝ ᱜᱚᱢᱠᱮ ᱛᱟᱹᱠᱤᱱ ᱢᱮᱱᱟᱜ ᱠᱤᱱᱟ, ᱱᱩᱠᱤᱱ ᱵᱚᱱ ᱠᱩᱞᱤ ᱠᱤᱱᱟ᱾ ᱛᱚ ᱠᱮᱢᱮᱨᱟᱢᱮᱱ ᱱᱚᱛᱮ ᱦᱤᱡᱩᱜ ᱵᱤᱱ᱾ ᱜᱚᱢᱠᱮ ᱡᱚᱦᱟᱨ ᱜᱮ᱾ ᱜᱚᱢᱠᱮ, ᱟᱹᱵᱤᱱᱟᱜ ᱩᱯᱨᱩᱢ? ᱤᱧᱟᱹᱜ ᱩᱯᱨᱩᱢ ᱫᱚ ᱢᱟᱱ ᱠᱤᱥᱩᱱ ᱢᱩᱨᱢᱩ᱾ ᱟᱪᱪᱷᱟ ᱜᱚᱢᱠᱮ, ᱱᱚᱣᱟ ᱟᱥᱲᱟ ᱨᱮᱱ ᱟᱹᱵᱤᱱ ᱪᱮᱫ ᱞᱮᱠᱟ ᱱᱟᱜ ᱵᱤᱱ ᱵᱟᱦᱟᱞ ᱟᱠᱟᱱ ᱛᱟᱵᱚᱱᱟ? ᱟᱞᱮ ᱫᱚ ᱵᱷᱚᱸᱡᱽ ᱵᱤᱨ ᱥᱩᱱᱟᱹᱨ ᱥᱚᱨᱚ ᱚᱞ ᱤᱛᱩᱱ ᱟᱥᱲᱟ ᱨᱮ ᱛᱤᱥᱚᱜ ᱜᱮ ᱢᱟᱪᱮᱫ ᱢᱟᱪᱮᱛᱟᱹᱱᱤ ᱠᱚ ᱡᱩᱫᱤ ᱵᱟᱠᱚ ᱦᱮᱡ ᱥᱮᱴᱮᱨ ᱠᱚᱜᱼᱟ ᱠᱚ, ᱦᱮᱡ ᱠᱟᱛᱮ ᱟᱹᱞᱤᱧ ᱫᱚ ᱚᱸᱰᱮ ᱜᱤᱫᱽᱨᱟᱹ ᱠᱚᱞᱤᱧ ᱯᱟᱲᱦᱟᱣ ᱠᱚᱣᱟ᱾ ᱚᱱᱟ ᱥᱟᱶᱛᱮ ᱟᱹᱛᱩ ᱨᱮᱱ ᱢᱚᱬᱮ ᱢᱟᱯᱟᱧᱡᱤ ᱟᱨ ᱩᱱᱠᱩ ᱟᱠᱚᱨᱮᱱ ᱮᱨᱟ ᱠᱚ, ᱟᱪᱪᱷᱟ᱾ ᱟᱹᱛᱩ ᱨᱮᱱ ᱟᱨ ᱟᱭᱳ ᱵᱟᱵᱟ ᱠᱚ ᱫᱤᱱᱟᱹᱢ ᱦᱤᱞᱳᱜ ᱥᱤᱸᱜᱟᱹᱲ ᱵᱮᱲᱟ ᱞᱤᱧ ᱯᱟᱲᱦᱟᱣᱮᱫ ᱠᱚᱣᱟᱞᱤᱧ᱾ ᱠᱷᱟᱴᱚ ᱛᱮ ᱢᱮᱱ ᱞᱮᱠᱷᱟᱱ ᱫᱚ ᱴᱤᱭᱩᱥᱚᱱ ᱞᱮᱠᱟᱞᱤᱧ ᱯᱟᱲᱦᱟᱣᱮᱫ ᱠᱚᱣᱟ᱾ ᱟᱪᱪᱷᱟ, ᱟᱹᱰᱤ ᱟᱹᱰᱤ ᱥᱟᱨᱦᱟᱣ ᱜᱚᱢᱠᱮ᱾ ᱡᱟᱦᱳ, ᱟᱹᱵᱤᱱᱟᱜ ᱠᱩᱨᱩᱢᱩᱴᱩ ᱛᱮ ᱡᱮ ᱟᱹᱛᱩ ᱨᱮᱱ ᱡᱟᱦᱟᱸ ᱢᱮᱱᱟᱜ ᱠᱚᱣᱟ ᱢᱟᱹᱡᱷᱤ ᱢᱟᱯᱟᱧᱡᱤ ᱯᱩᱨᱩᱫᱷᱩᱞ ᱠᱚ ᱵᱤᱱ ᱥᱮᱪᱮᱫ ᱟᱠᱚ ᱠᱟᱱᱟ, ᱱᱚᱜᱼᱚ ᱱᱚᱝᱠᱟᱱᱟᱜ ᱪᱤᱱᱛᱟᱹ ᱫᱷᱟᱨᱟ ᱤᱫᱤ ᱠᱟᱛᱮ ᱦᱚᱸ ᱡᱩᱫᱤ ᱟᱹᱵᱤᱱ ᱞᱮᱠᱟᱱ ᱡᱩᱣᱟᱹᱱ ᱠᱚ ᱡᱟᱹᱥᱛᱤ ᱢᱮᱱᱟᱜ ᱠᱚᱣᱟ, ᱢᱟᱪᱮᱫ, ᱡᱟᱦᱟᱸᱭ ᱱᱚᱜᱼᱚᱭ ᱫᱤᱥᱚᱢ ᱨᱮ ᱢᱮᱱᱟᱜ ᱠᱚ ᱛᱟᱵᱚᱱᱟ, ᱩᱱᱠᱩ ᱦᱚᱸ ᱡᱩᱫᱤ ᱱᱚᱝᱠᱟ ᱠᱩᱨᱩᱢᱩᱴᱩ ᱞᱮᱠᱷᱟᱱ ᱦᱳᱭᱛᱳ ᱟᱵᱚ ᱱᱚᱜᱼᱚᱭ 2025 ᱢᱤᱥᱚᱱ ᱟᱹᱰᱤ ᱞᱚᱜᱚᱱ ᱥᱚᱯᱷᱚᱞᱚᱜ ᱛᱟᱵᱚᱱᱟ᱾ ᱦᱮᱸ, ᱫᱮᱞᱟ ᱥᱮ ᱱᱤᱛᱚᱜ ᱟᱥᱲᱟ ᱵᱷᱤᱛᱤᱨ ᱥᱮᱫ ᱵᱚᱱ ᱵᱚᱞᱚᱱᱟ, ᱞᱟᱠᱪᱟᱨ ᱥᱮᱨᱮᱧ ᱚᱠᱟ ᱞᱮᱠᱟ ᱫᱤᱫᱤ ᱛᱟᱹᱠᱤᱱ ᱠᱤᱱ ᱯᱟᱲᱦᱟᱣᱮᱫ ᱠᱚᱣᱟ᱾ ᱠᱮᱢᱮᱨᱟᱢᱮᱱ ᱱᱤᱱᱟᱹᱜ ᱠᱟᱹᱴᱤᱡ ᱞᱤᱧ ᱢᱮᱱ ᱧᱚᱜᱟ, ᱠᱮᱢᱮᱨᱟ ᱠᱟᱹᱴᱤᱡ ᱜᱚᱴᱟ ᱠᱞᱟᱥ ᱛᱮ ᱟᱹᱪᱩᱨ ᱜᱚᱫ ᱠᱟᱜ ᱵᱤᱱ᱾ ᱱᱚᱰᱮ ᱠᱤᱱ ᱥᱮᱪᱮᱫᱤᱭᱟᱹ ᱠᱚ ᱚᱵᱚᱥᱥᱚ ᱟᱹᱰᱤ ᱪᱮᱦᱨᱟ ᱞᱟᱠᱪᱟᱨ ᱥᱮᱨᱮᱧ ᱠᱟᱱᱟ᱾ ᱢᱟᱪᱮᱛᱟᱹᱱᱤ, ᱡᱚᱦᱟᱨ ᱜᱮ᱾ ᱫᱤᱫᱤ, ᱟᱹᱵᱤᱱᱟᱜ ᱩᱯᱨᱩᱢ ᱞᱟᱹᱭ ᱵᱤᱱ ᱥᱮ᱾ ᱟᱹᱞᱤᱧ ᱫᱚ ᱩᱯᱚᱢᱟ ᱢᱟᱹᱡᱷᱤ ᱧᱩᱛᱩᱢ ᱛᱟᱹᱞᱤᱧ ᱫᱚ, ᱟᱨ ᱵᱷᱚᱸᱡᱽᱵᱤᱨ ᱥᱩᱱᱟᱨᱟᱢ ᱥᱚᱨᱮᱱ ᱚᱞ ᱤᱛᱩᱱ ᱨᱤᱱᱤᱡ ᱢᱟᱪᱮᱛᱟᱹᱱᱤ ᱠᱟᱹᱱᱟᱹᱧ᱾ ᱟᱪᱪᱷᱟ, ᱱᱚᱜᱼᱚᱭ ᱡᱮ ᱱᱤᱛᱚᱜ ᱵᱤᱱ ᱥᱮᱪᱮᱫᱟᱫ ᱠᱚᱣᱟ, ᱱᱚᱣᱟ ᱫᱚ ᱱᱟᱦᱟᱜ ᱪᱮᱫ ᱵᱤᱱ ᱥᱮᱪᱮᱫᱟᱫ ᱠᱚᱣᱟ? ᱱᱚᱣᱟ ᱫᱚ ᱞᱟᱠᱪᱟᱨ ᱥᱮᱨᱮᱧ ᱨᱮᱭᱟᱜ ᱠᱟᱱᱟ, ᱞᱟᱠᱪᱟᱨ ᱥᱮᱨᱮᱧ ᱞᱤᱧ ᱪᱮᱫᱟᱜ ᱠᱚᱣᱟ᱾ ᱡᱟᱭᱦᱳᱠ, ᱟᱹᱰᱤ ᱟᱹᱰᱤ ᱥᱟᱨᱦᱟᱣ ᱢᱟᱪᱮᱛᱟᱹᱱᱤ᱾ ᱱᱚᱜᱼᱚᱭ ᱡᱮ ᱟᱵᱚ ᱱᱚᱜᱼᱚᱭ ᱡᱮ ᱚᱞ ᱤᱛᱩᱱ ᱟᱥᱲᱟ ᱨᱮ ᱞᱟᱠᱪᱟᱨ ᱥᱮᱨᱮᱧ ᱠᱚ, ᱠᱟᱞᱪᱟᱨ ᱥᱮᱨᱮᱧ ᱠᱚᱵᱤᱱ ᱥᱮᱪᱮᱫ ᱟᱠᱚ ᱠᱟᱱᱟ, ᱛᱚ ᱟᱹᱰᱤ ᱟᱹᱰᱤ ᱥᱟᱨᱦᱟᱣ ᱜᱮ᱾ ᱟᱹᱰᱤ ᱨᱟᱹᱥᱠᱟᱹᱧ ᱟᱹᱭᱠᱟᱹᱣ ᱠᱮᱜᱼᱟ ᱱᱚᱣᱟ ᱵᱷᱚᱸᱡᱽᱵᱤᱨ ᱥᱩᱱᱟᱨᱟᱢ ᱥᱚᱨᱮᱱ ᱚᱞ ᱤᱛᱩᱱ ᱟᱥᱲᱟ ᱦᱮᱡ ᱠᱟᱛᱮᱫ᱾ ᱱᱚᱰᱮ ᱥᱮᱪᱮᱫᱤᱭᱟᱹ ᱠᱚ ᱞᱟᱹᱭ ᱞᱮᱠᱷᱟᱱ ᱡᱚᱛᱚ ᱞᱮᱠᱟᱱᱟᱜ ᱡᱤᱱᱤᱥ ᱠᱚ ᱥᱮᱪᱮᱫᱚᱜ ᱠᱟᱱᱟ᱾ ᱥᱚᱢᱟᱡᱽ ᱨᱮᱭᱟᱜ ᱟᱹᱨᱤᱪᱟᱹᱞᱤ ᱴᱷᱮᱱ ᱠᱷᱚᱱ ᱟᱨᱟᱢᱵᱷᱚ ᱠᱟᱛᱮᱫ, ᱞᱟᱹᱭ ᱞᱟᱠᱪᱟᱨ ᱴᱷᱮᱱ ᱠᱷᱚᱱ ᱟᱨᱟᱢᱵᱷᱚ ᱠᱟᱛᱮᱫ, ᱡᱚᱛᱚᱣᱟᱜ ᱮᱢᱟᱱ ᱛᱮᱭᱟᱜ ᱡᱤᱱᱤᱥ ᱠᱚᱜᱮ ᱞᱟᱹᱭ ᱞᱮᱠᱷᱟᱱ ᱫᱚ, ᱢᱟᱹᱡᱷᱤ ᱢᱟᱯᱟᱧᱡᱤ ᱠᱟᱛᱷᱟ ᱠᱚᱨᱮᱱᱟᱜ ᱠᱚᱦᱚᱸ, ᱱᱟᱜᱟᱢ ᱠᱚᱨᱮᱱᱟᱜ ᱠᱟᱛᱷᱟ ᱠᱚᱦᱚᱸ, ᱡᱚᱛᱚ ᱞᱮᱠᱟᱱ ᱡᱤᱱᱤᱥ ᱠᱚᱜᱮ ᱠᱚ ᱥᱮᱪᱮᱫ ᱟᱠᱚ ᱠᱟᱱᱟ᱾ ᱚᱱᱟ ᱥᱟᱶᱛᱮ ᱡᱩᱣᱟᱹᱱ ᱠᱩᱲᱤ ᱠᱚ ᱞᱟᱹᱜᱤᱫ ᱯᱟᱹᱴᱭᱟᱹ ᱜᱟᱞᱟᱝ ᱟᱨ ᱵᱟᱝ ᱡᱚᱱᱚᱜ ᱜᱟᱞᱟᱝ, ᱚᱱᱟ ᱠᱚ ᱯᱷᱩᱲᱩᱜ ᱯᱟᱹᱴᱤ, ᱵᱚᱸᱜᱟ ᱯᱷᱩᱲᱩᱜ ᱯᱟᱹᱴᱤ ᱪᱮᱫ ᱞᱮᱠᱟ, ᱚᱱᱟ ᱠᱚ ᱡᱷᱚᱛᱚ ᱠᱚ ᱥᱮᱪᱮᱫ ᱟᱠᱚ ᱠᱟᱱᱟ᱾ ᱛᱟᱨᱯᱚᱨᱮ ᱟᱵᱚ ᱱᱚᱣᱟ ᱡᱩᱣᱟᱹᱱ ᱠᱚᱲᱟ ᱠᱚ ᱞᱟᱹᱜᱤᱫ ᱵᱚᱞ ᱯᱮᱴᱮᱨ, ᱚᱱᱟ ᱥᱟᱶᱛᱮ ᱵᱟᱪᱠᱚᱢ ᱩᱧ ᱠᱚ ᱟᱨ ᱟᱵᱚ ᱡᱮ ᱴᱟᱢᱟᱠ ᱛᱩᱢᱫᱟᱜ ᱨᱩ ᱴᱷᱮᱱ ᱠᱷᱚᱱ ᱟᱨᱟᱢᱵᱷᱚ ᱠᱟᱛᱮᱫ ᱮᱱᱮᱡ ᱥᱮᱨᱮᱧ, ᱵᱟᱦᱟ ᱮᱱᱮᱡ, ᱚᱱᱟ ᱠᱚ ᱡᱷᱚᱛᱚᱣᱟᱜ ᱠᱚ ᱥᱮᱪᱮᱫ ᱟᱠᱚ ᱠᱟᱱᱟ᱾ ᱟᱨ ᱱᱮᱛᱟᱨ ᱡᱟᱦᱟᱸ ᱥᱚᱢᱟᱡᱽ ᱠᱚᱨᱮ ᱦᱚᱸ ᱧᱮᱞᱚᱜᱚᱜ ᱠᱟᱱᱟ, ᱡᱩᱣᱟᱹᱱ ᱠᱚᱲᱟ ᱠᱚᱦᱚᱸ ᱡᱟᱦᱟᱸ ᱠᱚᱨᱮ ᱦᱚᱸᱠᱚ ᱪᱟᱞᱟᱜ ᱠᱟᱱᱟ, ᱡᱟᱦᱟᱱᱟᱜ ᱜᱮ ᱦᱩᱭᱩᱜ, ᱡᱟᱦᱟᱱᱟᱜ ᱯᱨᱳᱜᱨᱟᱢ, ᱱᱮᱛᱟᱨ ᱢᱟᱠᱚ ᱰᱤᱡᱮ ᱰᱤᱥᱠᱳ ᱞᱟᱜᱽᱬᱮ ᱠᱚ ᱮᱱᱮᱡ ᱠᱟᱱᱟ, ᱴᱟᱢᱟᱠ ᱛᱩᱢᱫᱟᱜ ᱨᱩ ᱢᱟᱠᱚ ᱫᱮᱭᱟ ᱜᱤᱰᱤ ᱠᱟᱜ ᱠᱟᱱᱟ᱾ ᱪᱮᱫ ᱠᱷᱟᱹᱛᱤᱨ ᱫᱮᱭᱟᱜ ᱠᱟᱱᱟ ᱚᱱᱟ ᱫᱚ ᱞᱟᱹᱭ ᱞᱮᱠᱷᱟᱱ, ᱱᱚᱜᱼᱚ ᱱᱚᱝᱠᱟ ᱥᱮᱪᱮᱫ ᱨᱮᱭᱟᱜ ᱠᱚᱢᱤ ᱛᱟᱦᱮᱱ ᱠᱟᱱᱟ, ᱡᱟᱦᱟᱸ ᱯᱷᱚᱲᱚ ᱨᱮ ᱱᱮᱛᱟᱨ ᱡᱩᱣᱟᱹᱱ ᱠᱚᱲᱟ ᱵᱟᱠᱚ ᱪᱮᱫ ᱫᱟᱲᱮᱭᱟᱜ ᱠᱟᱱᱟ᱾ ᱟᱨ ᱱᱤᱱᱟᱹᱜ ᱱᱮᱦᱚᱨ ᱞᱤᱧ ᱫᱚᱦᱚᱭᱟ ᱟᱹᱞᱤᱧ ᱯᱟᱦᱴᱟ ᱠᱷᱚᱱ ᱚᱰᱤᱭᱮᱱᱥ ᱠᱚ ᱞᱟᱹᱜᱤᱫ, ᱡᱮ ᱱᱚᱰᱮ ᱚᱠᱟ ᱞᱮᱠᱟ ᱪᱟᱹᱞᱩ ᱟᱠᱟᱱ ᱛᱟᱠᱚᱣᱟ ᱱᱚᱣᱟ ᱟᱥᱲᱟ ᱨᱮ, ᱮᱢᱟᱱ ᱛᱮᱭᱟᱜ ᱡᱤᱱᱤᱥ ᱠᱚ ᱥᱮᱪᱮᱫ ᱟᱠᱚ ᱠᱟᱱᱟ, ᱚᱱᱠᱟ ᱜᱮ ᱡᱩᱫᱤ ᱜᱚᱴᱟ ᱜᱚᱴᱟ ᱡᱮᱛᱠᱤ ᱵᱤ ᱟᱵᱚ ᱢᱚᱭᱩᱨᱵᱷᱚᱸᱡᱽ ᱠᱤ ᱳᱰᱤᱥᱟ ᱯᱚᱱᱚᱛ ᱨᱮ ᱡᱮᱛᱠᱤ ᱵᱤ ᱟᱥᱲᱟ ᱢᱮᱱᱟᱜᱼᱟ, ᱱᱚᱝᱠᱟ ᱜᱮ ᱡᱩᱫᱤ ᱠᱚ ᱥᱮᱪᱮᱫ ᱟᱠᱚᱣᱟ, ᱮᱱᱮᱡ ᱥᱮᱨᱮᱧ ᱴᱷᱮᱱ ᱠᱷᱚᱱ ᱟᱨᱟᱢᱵᱷᱚ ᱠᱟᱛᱮᱫ ᱮᱢᱟᱱ ᱛᱮᱭᱟᱜ ᱡᱟᱵᱚᱛᱤᱭᱚ, ᱠᱟᱞᱪᱟᱨ ᱴᱷᱮᱱ ᱠᱷᱚᱱ ᱟᱨᱟᱢᱵᱷᱚ ᱠᱟᱛᱮᱫ, ᱥᱯᱳᱨᱴ ᱴᱷᱮᱱ ᱠᱷᱚᱱ ᱟᱨᱟᱢᱵᱷᱚ ᱠᱟᱛᱮᱫ, ᱡᱷᱚᱛᱚᱣᱟᱜ ᱯᱨᱳᱜᱨᱟᱢ, ᱢᱤᱥᱚᱱ 2025 ᱫᱚ, 25 ᱢᱟᱲᱟᱝ ᱨᱮᱜᱮ, ᱢᱮᱱᱫᱚ 2024 ᱨᱮᱜᱮ ᱱᱚᱣᱟ ᱢᱤᱥᱚᱱ ᱥᱚᱯᱷᱚᱞᱚᱜᱼᱟ᱾ ᱛᱚ ᱱᱤᱱᱟᱹᱜ ᱢᱮᱱ ᱠᱟᱛᱮᱫ ᱟᱹᱞᱤᱧ ᱱᱚᱰᱮ ᱟᱹᱞᱤᱧᱟᱜ ᱢᱮᱱ ᱱᱚᱰᱮ ᱜᱮᱞᱤᱧ ᱛᱷᱩᱠᱩᱢᱮᱜᱼᱟ᱾ ᱡᱚᱦᱟᱨ ᱜᱮ᱾